ᱛᱚ ᱡᱟᱭᱦᱳᱠ, ᱛᱚ ᱱᱤᱛᱚᱜ ᱟᱨᱚ ᱵᱚᱱ ᱞᱟᱭᱤᱵᱷ ᱨᱮᱵᱚᱱ ᱡᱚᱭᱮᱱᱚᱜ ᱠᱟᱱᱟ᱾ ᱡᱮ ᱮᱱᱟᱱ ᱫᱚ ᱠᱟᱹᱴᱤᱡ ᱜᱳᱞᱢᱟᱞ ᱛᱟᱦᱮᱸ ᱠᱟᱱᱟ᱾ ᱜᱳᱞᱢᱟᱞ ᱯᱚᱨᱮ ᱚᱱᱟ ᱨᱮᱱᱟᱜ ᱡᱟᱦᱟᱸ ᱵᱟᱹᱠᱤ ᱢᱮᱱᱟᱜ ᱟᱠᱟᱫᱟ, ᱚᱱᱟ ᱵᱚᱱ ᱧᱮᱞᱟ ᱥᱮᱵᱚᱱ ᱯᱟᱲᱦᱟᱜᱼᱟ, ᱦᱮᱸᱥᱮ? ᱛᱚ ᱱᱚᱰᱮ ᱢᱤᱫᱴᱟᱝ ᱥᱚᱢᱚᱥᱥᱟ ᱦᱩᱭ ᱞᱮᱱᱟ, ᱡᱟᱦᱟᱸ ᱫᱚ ᱦᱩᱭᱩᱜ ᱠᱟᱱᱟ ᱱᱮᱴᱣᱟᱨᱠ ᱨᱮᱱᱟᱜ ᱥᱚᱢᱚᱥᱥᱟ᱾ ᱛᱚ ᱚᱱᱟ ᱞᱮᱠᱟᱛᱮ ᱱᱚᱣᱟ ᱡᱟᱦᱟᱸ ᱞᱟᱭᱤᱵᱷ ᱠᱞᱟᱥ ᱛᱚ ᱥᱴᱚᱯ ᱞᱮᱱ ᱛᱟᱦᱮᱸ ᱠᱟᱱᱟ, ᱦᱮᱸᱥᱮ? ᱱᱤᱛᱚᱜ ᱫᱚ ᱟᱨᱚ ᱯᱷᱮᱨ ᱱᱚᱣᱟ ᱱᱟᱣᱟ ᱠᱟᱨᱛᱮ, ᱥᱮ ᱱᱟᱣᱟ ᱠᱟᱨ ᱫᱚ ᱵᱟᱝ, ᱡᱟᱦᱟᱸ ᱫᱷᱟᱹᱵᱤᱡ ᱵᱚᱱ ᱯᱟᱲᱦᱟᱣ ᱞᱮᱱᱟ, ᱚᱱᱟ ᱛᱟᱨᱯᱚᱨᱮ ᱠᱷᱚᱱᱟᱜ ᱜᱮ ᱱᱚᱰᱮ ᱵᱚᱱ ᱯᱟᱲᱦᱟᱜᱼᱟ᱾ ᱱᱚᱰᱮ ᱡᱟᱦᱟᱸ ᱧᱮᱞᱚᱜ ᱠᱟᱱᱟ, ᱢᱮᱱᱫᱚ ᱡᱮ ᱥᱳᱱᱟᱣᱟᱜ ᱱᱚᱣᱟ ᱡᱟᱦᱟᱸ ᱠᱟᱹᱦᱱᱤ, ᱡᱮ ᱯᱩᱛᱷᱤ ᱯᱟᱲᱦᱟᱣ ᱯᱚᱨᱮ ᱡᱚᱠᱷᱚᱱ ᱨᱩᱣᱟᱹᱲ ᱦᱮᱡ ᱮᱱᱟᱭ ᱥᱳᱦᱚᱱ, ᱢᱟᱱᱮ ᱚᱯᱷᱤᱥ ᱠᱷᱚᱱᱟᱜ, ᱦᱮᱸᱥᱮ? ᱛᱟᱨᱯᱚᱨᱮ ᱧᱮᱞ ᱠᱮᱫᱮᱭᱟᱭ ᱡᱮ ᱟᱡ ᱵᱟᱹᱦᱩ ᱢᱮᱱᱫᱚ ᱥᱳᱱᱟ, ᱡᱟᱦᱟᱸ ᱫᱚ ᱟᱡ ᱡᱟᱦᱟᱸ ᱯᱩᱛᱷᱤ ᱚᱞ ᱞᱮᱫ ᱛᱟᱦᱮᱸ ᱠᱟᱱᱟᱭ, ᱚᱱᱟ ᱯᱩᱛᱷᱤ ᱯᱟᱲᱦᱟᱣ ᱯᱟᱲᱦᱟᱣ ᱛᱮ ᱛᱤᱨᱮ ᱡᱟᱹᱯᱤᱫ ᱠᱟᱫᱟ ᱚᱱᱟ ᱦᱚᱸ ᱵᱟᱭ ᱵᱟᱲᱟᱭᱟ, ᱚᱱᱟ ᱠᱤᱱᱛᱩ ᱚᱱᱟ ᱯᱩᱛᱷᱤ ᱦᱟᱹᱲᱩᱵ ᱠᱟᱛᱮᱫ ᱡᱟᱹᱯᱤᱫ ᱠᱟᱫᱟᱭ᱾ ᱦᱮᱡ ᱯᱚᱨᱮ ᱡᱚᱠᱷᱚᱱ ᱱᱚᱣᱟ ᱧᱮᱞ ᱠᱮᱫᱮᱭᱟᱭ, ᱥᱳᱱᱟᱭ ᱡᱟᱹᱯᱤᱫ ᱠᱟᱫᱟ, ᱛᱚ ᱵᱮᱨᱮᱫ ᱠᱮᱫᱮᱭᱟ, ᱟᱵᱟᱨᱮ ᱠᱩᱞᱤ ᱠᱮᱫᱮᱭᱟ ᱡᱮ ᱚᱠᱟ ᱞᱮᱠᱟ ᱱᱚᱣᱟ ᱠᱟᱹᱦᱱᱤᱢ ᱵᱩᱡᱷᱟᱹᱣ ᱠᱮᱫᱟ᱾ ᱠᱤᱱᱛᱩ ᱱᱚᱰᱮ ᱡᱟᱦᱟᱸ ᱥᱳᱱᱟ ᱥᱳᱦᱚᱱ ᱴᱷᱮᱱ ᱠᱩᱠᱞᱤ ᱫᱚᱦᱚ ᱠᱟᱫᱟᱭ, ᱫᱚ ᱢᱮᱛᱟᱭ ᱠᱟᱱᱟ ᱡᱮ ᱱᱚᱣᱟ ᱠᱟᱹᱦᱱᱤ ᱫᱚᱢ ᱚᱞ ᱠᱟᱫᱟ, ᱦᱮᱸ, ᱮᱵᱚᱝ ᱱᱚᱣᱟ ᱠᱟᱹᱦᱱᱤ ᱨᱮ ᱡᱟᱦᱟᱸᱭ ᱠᱩᱲᱤ ᱪᱩᱨᱤᱛ ᱢᱮᱱᱟᱭ ᱠᱟᱫᱮᱭᱟᱭ, ᱩᱱᱤ ᱫᱚ ᱠᱤᱱᱛᱩ ᱵᱟᱝ ᱴᱷᱟᱹᱣᱠᱟᱹ ᱫᱟᱲᱮᱭᱟᱭ ᱠᱟᱹᱱᱟᱹᱧ ᱩᱱᱤ ᱚᱠᱚᱭ ᱠᱟᱱᱟᱭ᱾ ᱤᱱᱟᱹ ᱯᱚᱨᱚᱵᱚᱨᱛᱤ ᱠᱷᱚᱱᱟᱜ ᱜᱮ ᱱᱚᱰᱮ ᱠᱟᱹᱦᱱᱤ ᱵᱚᱱ ᱯᱟᱲᱦᱟᱜᱼᱟ, ᱦᱮᱸ ᱥᱮ᱾ ᱥᱳᱱᱟᱣᱟᱜ ᱱᱚᱣᱟ ᱠᱟᱛᱷᱟ ᱟᱸᱡᱚᱢ ᱛᱚᱨᱟ ᱟᱪᱠᱟ ᱢᱟᱨᱛᱮ ᱥᱳᱦᱚᱱ ᱫᱚ ᱟᱹᱰᱤ ᱟᱸᱴᱮ ᱛᱟᱨᱠᱚᱭᱮᱱᱟ ᱞᱮᱠᱟᱭ ᱟᱹᱭᱠᱟᱹᱣ ᱠᱮᱫᱟ᱾ ᱦᱮᱸ, ᱮᱠᱟᱞᱛᱮᱭ ᱜᱩᱨᱩᱢ ᱜᱚᱫ ᱮᱱᱟ᱾ ᱦᱮᱸ, ᱢᱮᱱᱠᱷᱟᱱ ᱡᱮ ᱮᱠᱮᱱ ᱱᱤᱛ ᱜᱷᱟᱹᱲᱤᱡ ᱞᱟᱹᱜᱤᱫ ᱜᱮ ᱠᱷᱟᱱ ᱩᱥᱟᱹᱨᱟᱛᱮ ᱞᱟᱸᱫᱟ ᱠᱩᱨᱩᱢᱩᱴᱩᱭᱮᱫ ᱛᱮ ᱢᱮᱱ ᱠᱮᱫᱼᱟ, "ᱢᱟᱥᱮ ᱟᱪᱪᱷᱟ, ᱧᱩᱢ ᱞᱮᱜᱟᱭᱮᱢ, ᱦᱮᱸ, ᱢᱟᱱᱮ ᱧᱩᱢ ᱞᱮᱜᱟᱭᱮᱢ ᱥᱮ ᱩᱭᱦᱟᱹᱨ ᱞᱮᱜᱟᱭᱮᱢ ᱡᱮ ᱚᱠᱚᱭ ᱦᱩᱭ ᱫᱟᱲᱮᱭᱟᱜᱼᱟ ᱢᱮᱱᱛᱮ", ᱦᱮᱸ ᱥᱮ᱾ ᱥᱳᱱᱟ ᱫᱚ ᱚᱱᱠᱟ ᱱᱟᱥᱮ ᱢᱟᱪᱷᱟ ᱞᱟᱸᱫᱟ ᱛᱩᱞᱩᱡ ᱜᱮᱭ ᱢᱮᱱ ᱠᱮᱫᱟ, "ᱧᱩᱢ ᱞᱮᱜᱟᱭᱟᱱ, ᱤᱧᱤᱧ ᱵᱩᱡᱷᱟᱹᱣᱮᱫ ᱠᱟᱱ ᱞᱮᱠᱟ ᱯᱟᱥᱮ ᱩᱱᱤ ᱫᱚ ᱦᱤᱨᱟᱹᱢᱩᱱᱤ", ᱦᱮᱸ ᱥᱮ᱾ ᱠᱟᱪᱚ ᱪᱮᱫ ᱪᱚᱝ, ᱠᱟᱧᱪᱚ ᱪᱮᱫ ᱪᱚᱝ, ᱦᱮᱸ᱾ ᱥᱳᱦᱚᱱ ᱫᱚ ᱞᱟᱸᱫᱟ ᱛᱩᱞᱩᱡ ᱮ ᱢᱮᱱ ᱠᱮᱫᱼᱟ, "ᱦᱮᱸ ᱢᱟ, ᱦᱮᱸ ᱜᱮ, ᱢᱮᱱᱠᱷᱟᱱ ᱟᱢ ᱱᱤᱡᱮᱛᱮ ᱜᱮ ᱟᱢᱨᱮᱱ ᱦᱤᱨᱚᱢ ᱫᱚ ᱪᱤᱠᱟᱹᱛᱮᱢ ᱦᱩᱭᱩᱜᱟ? ᱦᱮᱸ, ᱥᱚᱱᱟᱭ ᱢᱮᱱ ᱠᱮᱫᱼᱟ, ᱥᱟᱹᱨᱤᱜᱮ᱾ ᱥᱳᱦᱚᱱ ᱫᱚ ᱥᱚᱱᱟᱣᱟᱜ ᱛᱟᱨᱮᱱ ᱢᱤᱫ ᱛᱤᱛᱮᱭ ᱪᱟᱯᱚ ᱠᱟᱛᱮ ᱛᱟᱭ ᱟᱨᱮ ᱚᱨ ᱫᱚᱥᱟᱨ ᱛᱤᱭᱮ ᱩᱱᱤᱭᱟᱜ ᱢᱤᱫ ᱛᱤ ᱥᱟᱵ ᱠᱮᱫ ᱛᱮ ᱢᱮᱱ ᱠᱮᱜᱼᱟ, ᱥᱚᱱᱟ, ᱵᱟᱢ ᱵᱟᱰᱟᱭᱟ ᱤᱧᱟᱹᱜ ᱢᱚᱱᱮᱨᱮ ᱛᱤᱱᱟᱹᱜ ᱞᱮᱠᱟᱛᱮ ᱦᱩᱫᱤᱥᱮᱫ ᱟᱢᱤᱧ, ᱧᱮᱞ ᱢᱮ᱾ ᱚᱱᱠᱟ ᱫᱚ ᱩᱱᱠᱩ ᱫᱚ ᱛᱤᱠᱟᱨ ᱠᱩᱲᱤ ᱞᱮᱠᱟ, ᱩᱱᱠᱩ ᱫᱚ ᱱᱟᱨᱥ ᱠᱩᱲᱤ ᱞᱮᱠᱟ, ᱚᱠᱟ ᱫᱚ ᱠᱟᱹᱠᱤ ᱜᱚ ᱛᱮᱦᱮᱱᱮ ᱥᱟᱛᱟᱣ ᱚᱪᱚ ᱟᱠᱟᱱ ᱚᱵᱷᱟᱜᱤᱭᱟᱹ, ᱦᱮᱸ, ᱵᱤᱦᱨᱤᱞᱟᱹ ᱠᱩᱲᱤ ᱞᱮᱠᱟ, ᱚᱠᱟ ᱫᱚ ᱦᱟᱥᱟ ᱫᱤᱯᱤᱞ ᱠᱩᱲᱤ ᱞᱮᱠᱟ᱾ ᱛᱚ ᱱᱚᱰᱮ ᱥᱳᱦᱟᱱ ᱢᱤᱫᱴᱟᱝ ᱪᱤᱠᱟᱹ ᱵᱚᱨᱱᱚᱱᱟᱭ ᱮᱢᱟᱜ ᱠᱟᱱᱟ, ᱦᱮᱸ ᱥᱮ, ᱟᱨᱮ ᱞᱟᱹᱭᱟᱭ ᱠᱟᱱᱟ, ᱡᱮᱦᱮᱛᱩ ᱚᱱᱠᱟᱭ ᱢᱚᱱᱮᱭᱮᱫ ᱠᱟᱱᱟ ᱡᱮ ᱥᱚᱱᱟ ᱫᱚ, ᱛᱟᱦᱞᱮ ᱩᱱᱤᱭᱟᱜ ᱢᱚᱱᱮᱨᱮ ᱡᱟᱦᱟᱸ ᱠᱩᱠᱞᱤ ᱥᱮᱴᱮᱨ ᱟᱠᱟᱱᱟ ᱥᱮ ᱠᱩᱠᱞᱤ ᱡᱟᱱᱟᱢ ᱟᱠᱟᱱᱟ, ᱚᱱᱟ ᱨᱮᱱᱟᱜ ᱞᱮᱠᱟᱛᱮ ᱱᱚᱰᱮ ᱩᱱᱤ ᱵᱩᱡᱷᱟᱹᱣᱮ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸᱭ ᱞᱟᱹᱭᱫᱟ ᱡᱮ ᱞᱮᱠᱟ ᱟᱹᱰᱤ ᱟᱭᱢᱟ ᱞᱮᱠᱟᱛᱮ ᱢᱚᱱ ᱢᱚᱱᱮᱛᱮ ᱟᱢᱜᱮ ᱦᱩᱫᱤᱥᱮᱫ ᱧᱮᱞ ᱢᱮᱭᱟ᱾ ᱤᱧᱟᱹᱜ ᱠᱟᱹᱦᱱᱤ ᱨᱮ ᱚᱱᱟ ᱨᱮᱭᱟᱜ ᱪᱷᱟᱯ ᱜᱮ ᱫᱚᱦᱚ ᱞᱟᱹᱜᱤᱫ ᱤᱧ ᱠᱩᱨᱩᱢᱩᱴᱩ ᱟᱠᱟᱫᱼᱟ ᱟᱨ ᱛᱟᱭᱚᱢ ᱫᱟᱨᱟᱢ ᱦᱚᱸ ᱠᱩᱨᱩᱢᱩᱴᱩ ᱤᱫᱤᱭᱟ᱾ ᱮᱱᱛᱮ ᱠᱩᱲᱤ ᱠᱚ ᱥᱟᱞᱟᱜ ᱛᱮ ᱤᱧᱟᱹᱜ ᱦᱩᱫᱤᱥ ᱡᱚᱱ ᱨᱮ ᱫᱚ ᱮᱠᱮᱱ ᱟᱢᱜᱮ ᱟᱨ ᱟᱢ ᱢᱚᱛᱚ ᱜᱮ ᱢᱤᱫᱴᱮᱱ ᱱᱚᱢᱩᱱᱟ ᱦᱚᱸ ᱩᱠᱩ ᱟᱠᱟᱫ ᱢᱮᱭᱟ᱾ ᱮᱴᱟᱜ ᱠᱩᱲᱤ ᱠᱚᱣᱟᱜ ᱡᱟᱭᱜᱮ ᱚᱸᱰᱮ ᱫᱚ ᱵᱟᱹᱱᱩᱜᱼᱟ, ᱡᱟᱭᱜᱟ ᱫᱚ ᱠᱤᱱᱛᱩ ᱞᱟᱹᱭᱫᱟᱭ ᱵᱟᱹᱱᱩᱜ ᱟᱠᱟᱫᱟ᱾ ᱩᱱᱠᱩ ᱫᱚ ᱠᱟᱹᱦᱱᱤ ᱨᱮᱜᱮ ᱢᱮᱱᱛᱮ ᱢᱮᱱᱟᱜ ᱟᱠᱟᱫ ᱠᱚᱣᱟ, ᱟᱨ ᱟᱢ ᱫᱚ ᱠᱤᱱᱛᱩ ᱞᱟᱹᱭᱫᱟᱭ ᱤᱧᱟᱹᱜ ᱚᱱᱛᱚᱨ ᱨᱮᱜᱮ ᱢᱮᱱᱟᱜ ᱟᱠᱟᱫ ᱢᱮᱭᱟ᱾ ᱦᱮᱸ, ᱟᱡ ᱡᱟᱶᱟᱭᱟᱜ ᱱᱚᱣᱟ ᱠᱟᱛᱷᱟ ᱠᱚ ᱟᱸᱡᱚᱢ ᱠᱟᱛᱮᱫ ᱥᱚᱱᱟ ᱫᱚ ᱨᱟᱹᱥᱠᱟᱹ ᱛᱮ ᱟᱹᱰᱤ ᱫᱷᱤᱨᱯᱩᱨᱮ ᱟᱹᱭᱠᱟᱹᱣ ᱠᱮᱫᱟ᱾ ᱠᱷᱟᱱ ᱵᱟᱹᱭ ᱵᱟᱹᱭᱛᱮ ᱯᱟᱨᱠᱚᱢ ᱠᱷᱚᱱᱮ ᱵᱮᱨᱮᱫ ᱮᱱᱟ ᱟᱨᱮ ᱢᱮᱱ ᱠᱮᱜᱼᱟ, ᱤᱧ ᱞᱟᱜᱟᱫ ᱛᱮ ᱟᱭᱢᱟ ᱞᱮᱠᱟ ᱦᱩᱫᱤᱥ ᱠᱮᱫ ᱛᱮ ᱟᱨ ᱟᱹᱰᱤ ᱠᱟᱛᱷᱟ ᱠᱚᱛᱮ ᱡᱚᱠᱷᱚᱱ ᱱᱚᱣᱟ ᱠᱟᱹᱦᱱᱤᱢ ᱚᱞ ᱟᱠᱟᱫᱼᱟ, ᱮᱸᱰᱮᱠᱷᱟᱱ ᱠᱷᱟᱹᱴᱤ ᱜᱮ ᱡᱟᱹᱱᱤᱡ ᱚᱱᱟ ᱧᱩᱛᱩᱢᱟᱱ ᱵᱟᱠᱥᱤᱥ ᱮᱢᱟᱢ ᱫᱚ ᱡᱟᱹᱨᱩᱲ ᱜᱮᱛᱤᱧᱟ ᱥᱮ ᱪᱮᱫ? ᱛᱚ ᱚᱱᱟ ᱠᱚ ᱵᱩᱡᱷᱟᱹᱣ ᱠᱟᱛᱮ ᱡᱚᱠᱷᱚᱱ ᱥᱚᱦᱚᱱ ᱥᱚᱱᱟᱭ ᱵᱩᱡᱷᱟᱹᱣ ᱠᱮᱫᱮᱭᱟ ᱟᱨᱮ ᱢᱮᱛᱟᱭ ᱠᱟᱱᱟ ᱡᱮ ᱡᱮᱦᱮᱛᱩ ᱚᱱᱟ ᱠᱚ ᱦᱩᱫᱤᱥ ᱠᱟᱛᱮ ᱡᱩᱫᱤ ᱠᱟᱹᱦᱱᱤ ᱠᱚᱢ ᱚᱞᱮᱫ ᱠᱟᱱᱟ, ᱛᱟᱦᱚᱞᱮ ᱤᱧᱟᱹᱜ ᱢᱤᱫᱴᱟᱝ ᱪᱤᱠᱟᱹ ᱡᱮ ᱟᱢ ᱛᱮ ᱡᱟᱦᱟᱸ ᱵᱚᱠᱥᱤᱥ ᱥᱮ ᱢᱤᱫᱴᱟᱝ ᱥᱤᱨᱯᱟᱹ ᱞᱮᱠᱟᱛᱮ ᱮᱢᱟᱢ ᱦᱩᱭᱩᱜᱼᱟ ᱢᱮᱱᱛᱮᱭ ᱱᱚᱰᱮ ᱥᱚᱱᱟᱭ ᱞᱟᱹᱭᱮᱫ ᱠᱟᱱᱟ᱾ ᱛᱟᱯᱚᱨᱮ ᱱᱚᱰᱮ ᱪᱮᱫ ᱮ ᱞᱟᱹᱭᱮᱫᱟ ᱡᱮ ᱞᱟᱸᱫᱟ ᱠᱟᱛᱮᱫ ᱥᱚᱦᱚᱱᱮ ᱢᱮᱱ ᱠᱮᱜᱼᱟ, ᱦᱮᱸᱥᱮ, ᱞᱟᱸᱫᱟ ᱠᱟᱛᱮᱫ ᱥᱚᱦᱚᱱᱮ ᱢᱮᱱ ᱠᱮᱜᱼᱟ ᱡᱮ ᱤᱢᱟᱹᱧᱟᱢ, ᱮᱢᱟᱱ ᱠᱷᱟᱱᱤᱧ ᱟᱹᱰᱤ ᱠᱩᱥᱤ ᱛᱮᱜᱮᱧ ᱟᱛᱟᱝ ᱠᱮᱭᱟ᱾ ᱟᱨ ᱪᱮᱫ ᱵᱚᱠᱥᱤᱥᱮᱢ ᱤᱢᱟᱹᱧᱟ ᱢᱮᱱᱫᱚ, ᱦᱮᱸᱥᱮ᱾ ᱱᱚᱰᱮ ᱡᱮᱦᱮᱛᱩ ᱵᱚᱠᱥᱤᱥ ᱮᱢ ᱨᱮᱱᱟᱜ ᱠᱟᱛᱷᱟ ᱥᱚᱱᱟᱭ ᱢᱮᱱ ᱠᱮᱫᱟ, ᱟᱫᱚ ᱚᱱᱟᱭ ᱞᱟᱹᱭᱫᱟᱭ ᱡᱮ ᱡᱩᱫᱤᱢ ᱤᱢᱟᱹᱧᱟ ᱮᱠᱫᱚᱢ ᱟᱹᱰᱤ ᱠᱩᱥᱤ ᱨᱟᱹᱥᱠᱟᱹ ᱛᱤᱧ ᱦᱟᱛᱟᱣᱟ, ᱟᱨ ᱪᱮᱫ ᱮᱢ ᱤᱢᱟᱹᱧ ᱞᱟᱹᱜᱤᱫ ᱛᱮ ᱵᱚᱠᱥᱤᱥ ᱫᱚ, ᱦᱮᱸ᱾ ᱥᱚᱱᱟ ᱫᱚ ᱱᱟᱥᱮ ᱢᱩᱞᱩᱡ ᱞᱟᱸᱫᱟ ᱛᱩᱞᱩᱡ ᱮ ᱢᱮᱱ ᱠᱮᱜᱼᱟ, ᱟᱢ ᱫᱚ ᱛᱷᱚᱲᱟ ᱞᱮᱵᱲᱟ ᱢᱟᱪᱷᱟ ᱦᱚᱲ ᱠᱟᱱ ᱛᱟᱞᱟᱱᱟᱢ, ᱦᱮᱸ, ᱦᱚᱲ ᱠᱟᱱ ᱛᱟᱞᱟᱝᱟᱢ᱾ ᱛᱚ ᱚᱱᱟᱛᱮ ᱥᱟᱱᱟᱢ ᱠᱷᱚᱱ ᱚᱠᱟ ᱡᱚᱢᱚᱠ ᱟᱢᱮᱢ ᱠᱩᱥᱤᱭᱟᱜᱼᱟ ᱚᱱᱟᱜᱮ ᱮᱢᱟᱢᱟ᱾ ᱟᱪᱪᱷᱟ ᱢᱟ, ᱛᱚᱵᱮ ᱟᱵ ᱦᱩᱛᱩᱢ ᱟᱨ ᱥᱟᱯᱷᱟ ᱠᱟᱛᱮᱫ ᱥᱟᱯᱷᱟ ᱦᱟᱛᱟᱲᱚᱜ ᱛᱟᱞᱟᱝ ᱢᱮ, ᱤᱧ ᱫᱚ ᱚᱱᱟ ᱡᱚᱢᱟᱜ ᱤᱧ ᱟᱹᱜᱩ ᱞᱮᱜᱮ, ᱦᱮᱸᱥᱮ᱾ ᱱᱚᱣᱟ ᱢᱮᱱ ᱠᱟᱛᱮᱫ ᱥᱚᱱᱟ ᱫᱚ ᱚᱱᱟ ᱠᱷᱟᱸᱰᱟ ᱠᱷᱚᱱ ᱩᱰᱩᱠ ᱠᱟᱛᱮᱫ ᱫᱟᱠᱟ ᱚᱲᱟᱜ ᱥᱮᱱᱮ ᱢᱚᱦᱰᱟᱭᱮᱱᱟ, ᱦᱮᱸᱥᱮ᱾ ᱢᱚᱦᱰᱟᱭᱮᱱ ᱠᱷᱟᱱ ᱛᱟᱨᱯᱚᱨᱮ ᱟᱨ ᱱᱚᱛᱮ ᱫᱚ ᱥᱚᱦᱚᱱ ᱫᱚ ᱠᱤᱱᱛᱩ ᱪᱤᱠᱟᱹᱜ ᱠᱟᱱᱟ, ᱟᱹᱨᱩᱵ ᱥᱟᱯᱷᱟ ᱞᱟᱹᱜᱤᱫ ᱛᱮ ᱪᱟᱞᱟᱣ ᱮᱱᱟᱭ᱾ ᱤᱱᱟᱹ ᱯᱚᱨᱮ ᱚᱸᱰᱮ ᱞᱟᱹᱭᱫᱟᱭ, ᱥᱚᱱᱟ ᱚᱸᱰᱮ ᱠᱷᱚᱱᱮ ᱩᱰᱩᱠᱮᱱ ᱥᱟᱶᱛᱮ ᱥᱚᱦᱚᱱ ᱫᱚ ᱡᱟᱱᱞᱟ ᱠᱷᱚᱱ ᱵᱟᱦᱨᱮ ᱥᱮᱫ ᱮ ᱠᱚᱭᱚᱜ ᱠᱮᱫ ᱟᱨ ᱯᱷᱟᱨᱟᱠ ᱨᱮ ᱧᱮᱞ ᱧᱟᱢ ᱠᱷᱟᱱ ᱯᱷᱮᱠᱴᱚᱨᱤ ᱥᱮᱱ ᱵᱮᱸᱜᱮᱫ ᱦᱟᱯᱮ ᱠᱮᱜᱼᱟ᱾ ᱩᱱᱤᱭᱟᱜ ᱪᱟᱸᱫᱤ ᱨᱮ ᱜᱷᱟᱹᱲᱤ ᱦᱩᱫᱤᱥ ᱨᱮᱭᱟᱜ ᱪᱷᱟᱯ ᱠᱚ ᱧᱮᱞ ᱩᱨᱩᱢᱮᱱᱟ᱾ ᱥᱳᱦᱟᱱᱮ ᱦᱩᱫᱤᱥᱮᱜᱼᱟ, ᱱᱤᱛ ᱚᱠᱟ ᱠᱟᱛᱷᱟ ᱥᱚᱱᱟᱭ ᱞᱟᱹᱭᱟᱫᱮ, ᱚᱱᱟ ᱛᱚ ᱥᱟᱹᱨᱤ ᱠᱟᱛᱷᱟ ᱫᱚ ᱵᱟᱝ ᱠᱟᱱᱟ᱾ ᱚᱱᱮ ᱢᱟ ᱥᱮᱨᱢᱟ ᱞᱟᱦᱟ ᱨᱮᱭᱟᱜ ᱟᱭᱢᱟ ᱜᱷᱚᱴᱚᱱᱟ ᱨᱮᱭᱟᱜ ᱩᱢᱩᱞ ᱱᱚᱠᱥᱟ ᱠᱚ ᱫᱚ ᱢᱤᱫ ᱢᱤᱫ ᱛᱮ ᱵᱟᱹᱭᱥᱟᱹᱣ ᱪᱟᱸᱫᱚ ᱨᱮᱭᱟᱜ ᱯᱩᱸᱰ ᱨᱤᱢᱤᱞ ᱞᱮᱠᱟ ᱚᱴᱟᱝ ᱛᱟᱭᱚᱢ ᱩᱱᱤᱭᱟᱜ ᱢᱚᱱᱮ ᱨᱮ ᱚᱴᱟᱝ ᱨᱟᱠᱟᱵᱚᱜ ᱮᱦᱚᱵ ᱮᱱᱟ᱾ ᱦᱮᱸᱥᱮ? ᱫᱤᱥᱟᱹ ᱠᱟᱛᱮᱫ ᱟᱠᱚ ᱟᱛᱳ ᱫᱚ ᱵᱟᱲᱮᱰᱤ᱾ ᱱᱚᱰᱮ ᱠᱤᱱᱛᱩ ᱡᱟᱦᱟᱸ ᱫᱚ ᱥᱳᱦᱟᱱ ᱟᱨ ᱥᱳᱦᱟᱱᱟᱜ ᱡᱟᱦᱟᱸ ᱟᱛᱳ ᱧᱩᱛᱩᱢ ᱥᱮ ᱟᱛᱳ ᱚᱠᱟᱨᱮ ᱛᱟᱦᱮᱸ ᱠᱟᱱ ᱛᱟᱭᱟ, ᱠᱤᱱᱛᱩ ᱩᱱᱤ ᱫᱚ ᱪᱟ ᱵᱟᱜᱟᱱ ᱨᱮ, ᱫᱟᱨᱡᱤᱞᱤᱝ ᱨᱮᱱᱟᱜ ᱡᱟᱦᱟᱸ ᱪᱟ ᱵᱟᱜᱟᱱ ᱨᱮ ᱠᱟᱹᱢᱤᱭᱟᱭ ᱦᱮᱰ ᱠᱞᱟᱨᱠ ᱞᱮᱠᱟᱛᱮ, ᱟᱨ ᱚᱸᱰᱮ ᱜᱮ ᱠᱳᱣᱟᱴᱟᱨ ᱨᱮ ᱛᱟᱦᱮᱱ ᱠᱟᱱᱟᱭ᱾ ᱛᱚ ᱱᱤᱛᱚᱜ ᱟᱵᱚ ᱱᱚᱰᱮ ᱵᱚᱱ ᱵᱟᱰᱟᱭ ᱫᱟᱲᱮᱭᱟᱜ ᱠᱟᱱᱟ ᱥᱮ ᱵᱟᱰᱟᱭ ᱧᱟᱢᱚᱜ ᱠᱟᱱᱟ ᱡᱮ ᱵᱟᱲᱮᱰᱤ ᱦᱩᱭᱩᱜ ᱠᱟᱱᱟ ᱥᱳᱦᱟᱱᱟᱜ ᱫᱚ ᱚᱲᱟᱜ ᱠᱟᱱᱟ᱾ ᱫᱤᱥᱟᱹ ᱠᱟᱛᱮ ᱯᱟᱨᱟᱱᱤᱠ ᱨᱤᱸᱡᱷᱟᱹ ᱥᱚᱨᱮᱱ ᱨᱮᱱ ᱦᱚᱯᱚᱱ ᱮᱨᱟ ᱢᱟᱭᱱᱚ, ᱦᱮᱸᱥᱮ? ᱛᱚ ᱱᱚᱣᱟ ᱡᱟᱦᱟᱸᱭᱟᱜ ᱠᱟᱛᱷᱟ ᱱᱚᱰᱮ ᱚᱞᱮᱫ ᱠᱟᱱᱟᱭ, ᱟᱭᱟᱜ ᱠᱟᱹᱦᱱᱤ ᱞᱮᱠᱟᱛᱮ ᱥᱮ ᱜᱷᱚᱴᱚᱱ ᱞᱮᱠᱟᱛᱮ ᱡᱟᱦᱟᱸᱭ ᱥᱚᱫᱚᱨᱮᱫ ᱠᱟᱱᱟ, ᱥᱳᱦᱟᱱ, ᱛᱚ ᱚᱱᱟ ᱨᱮᱱᱟᱜ ᱡᱟᱦᱟᱸ ᱩᱯᱨᱩᱢ ᱱᱤᱛᱚᱜ ᱵᱚᱱ ᱵᱟᱰᱟᱭ ᱫᱟᱲᱮᱭᱟᱜ ᱠᱟᱱᱟ᱾ ᱚᱱᱟ ᱠᱟᱹᱦᱱᱤ ᱨᱮ ᱡᱟᱦᱟᱸ ᱠᱩᱲᱤᱭᱟᱜ ᱠᱟᱛᱷᱟ ᱢᱮᱱᱫᱚ ᱥᱚᱱᱟᱭ ᱨᱟᱠᱟᱵ ᱞᱮᱫ ᱛᱟᱦᱮᱸ ᱠᱟᱱᱟ ᱡᱮ ᱱᱩᱭ ᱫᱚ ᱵᱟᱹᱧ ᱩᱯᱨᱩᱢ ᱫᱟᱲᱮᱭᱟᱭ ᱠᱟᱱᱟ, ᱚᱱᱟᱜᱮ ᱠᱤᱱᱛᱩ ᱩᱱᱤ ᱫᱚ ᱦᱩᱭᱩᱜ ᱠᱟᱱᱟ ᱢᱟᱭᱱᱚ᱾ ᱮᱵᱚᱝ ᱩᱱᱤ ᱫᱚ ᱚᱠᱟᱱᱤᱡ ᱠᱟᱱᱟᱭ? ᱡᱮ ᱫᱤᱥᱟᱹ ᱠᱟᱛᱮᱫ ᱯᱟᱨᱟᱱᱤᱠ ᱨᱤᱸᱡᱷᱟᱹ ᱥᱚᱨᱮᱱ ᱦᱚᱯᱚᱱ ᱮᱨᱟ ᱢᱟᱭᱱᱚ᱾ ᱫᱤᱥᱟᱹ ᱠᱟᱛᱮ ᱩᱱᱤ ᱥᱟᱶ ᱛᱟᱦᱮᱸ ᱠᱟᱱ ᱟᱭᱟᱜ ᱫᱩᱯᱩᱞᱟᱹᱲ ᱟᱨ ᱜᱚᱞᱯᱚ ᱥᱟᱞᱟ ᱠᱟᱛᱮᱫ ᱟᱭᱢᱟ ᱫᱤᱱᱟᱹᱥᱟᱹ ᱯᱮᱨᱮᱡ ᱜᱷᱚᱴᱚᱱᱟ ᱠᱚ, ᱦᱮᱸ, ᱥᱳᱦᱟᱱ ᱯᱷᱟᱨᱟᱠ ᱡᱟᱭᱜᱟ ᱨᱮᱭ ᱯᱟᱲᱦᱟᱣ ᱟᱠᱟᱱ ᱛᱟᱦᱮᱸ ᱠᱟᱱᱟ᱾ ᱚᱠᱛᱚ ᱨᱮ ᱱᱤᱭᱟᱹ ᱢᱩᱨᱛᱮ ᱢᱚᱱᱮᱭ ᱵᱷᱮᱸᱫᱟᱣᱮᱱ ᱨᱮᱭᱟᱜ ᱠᱷᱚᱵᱚᱨ ᱛᱤᱱᱨᱮ ᱟᱪᱠᱟ ᱜᱮ ᱩᱱᱤᱭᱟᱜ ᱧᱮᱞ ᱧᱟᱢ ᱞᱮᱫᱼᱟ, ᱤᱱ ᱦᱤᱞᱳᱜ ᱛᱤᱠᱤᱱᱟᱜ ᱮᱛ ᱟᱡ ᱨᱟᱜ ᱞᱮᱫ᱾ ᱦᱮᱸ, ᱚᱱᱮ ᱫᱤᱥᱟᱹ ᱠᱟᱛᱮ ᱥᱟᱶᱛᱮ ᱥᱚᱦᱟᱱ ᱫᱚ ᱢᱤᱫᱴᱮᱱ ᱦᱟᱢᱟᱞ ᱡᱮᱞᱮᱧ ᱥᱟᱦᱮᱫ ᱮ ᱥᱟᱦᱮᱫ ᱠᱮᱫᱼᱟ᱾ ᱟᱡ ᱚᱞ ᱟᱠᱟᱫ ᱠᱟᱹᱦᱱᱤᱭᱮ ᱞᱟᱹᱭ ᱟᱠᱟᱫᱮ, ᱠᱩᱲᱤᱭᱟᱜ ᱪᱟᱞᱪᱚᱞᱚᱱ ᱦᱩᱫᱤᱥ ᱟᱨ ᱰᱤᱡ ᱨᱚᱜᱽᱜᱚ ᱢᱟᱠᱚ ᱢᱮᱱᱟᱭ ᱫᱤᱥᱟᱹ ᱠᱟᱛᱮ ᱮᱠᱟᱞ ᱩᱱᱤᱭᱟᱜ ᱞᱮᱠᱟᱜᱮ᱾ ᱦᱮᱸᱥᱮ, ᱱᱚᱰᱮ ᱠᱟᱹᱦᱱᱤ ᱨᱮ ᱡᱟᱦᱟᱸ ᱪᱤᱛᱟᱹᱨ ᱥᱮ ᱠᱩᱲᱤᱭᱟᱜ ᱪᱩᱨᱤᱛ ᱠᱚ ᱠᱟᱛᱷᱟ ᱠᱚᱭ ᱚᱞ ᱟᱠᱟᱫᱟ, ᱚᱱᱟ ᱞᱮᱠᱟᱛᱮ ᱠᱤᱱᱛᱩ ᱱᱚᱰᱮ ᱟᱡ ᱮ ᱩᱭᱦᱟᱹᱨᱮᱫ ᱠᱟᱱᱟ, ᱟᱭᱳ ᱜᱟᱹᱱᱤ ᱵᱷᱟᱹᱵᱽᱱᱤ, ᱡᱮ ᱢᱮᱱᱫᱚ ᱚᱠᱟ ᱞᱮᱠᱟᱱᱟᱜ ᱠᱟᱛᱷᱟ ᱠᱚᱭ ᱚᱞᱮᱫ ᱠᱟᱱᱟ ᱥᱮ ᱚᱞ ᱟᱠᱟᱫᱟᱭ ᱱᱚᱣᱟ ᱠᱟᱹᱦᱱᱤ ᱨᱮ᱾ ᱟᱡ ᱟᱨᱚ ᱠᱤᱱᱛᱩ ᱡᱚᱠᱷᱚᱱ ᱱᱚᱣᱟ ᱠᱟᱹᱦᱱᱤ ᱥᱳᱱᱟᱭ ᱯᱟᱲᱦᱟᱣ ᱠᱮᱫᱟ, ᱚᱱᱟ ᱞᱮᱠᱟᱛᱮ ᱟᱡ ᱦᱚᱸ ᱢᱚᱱᱮᱨᱮ ᱢᱤᱫᱴᱟᱝ ᱚᱱᱠᱟᱱᱟᱜ ᱠᱩᱠᱞᱤ ᱡᱟᱱᱟᱢᱚᱜ ᱠᱟᱱᱟ ᱡᱮ ᱱᱚᱣᱟᱭ ᱵᱟᱰᱟᱭ ᱠᱮᱫᱟ ᱮᱵᱚᱝ ᱱᱚᱣᱟ ᱚᱠᱟ ᱞᱮᱠᱟᱛᱮ ᱤᱧ ᱥᱳᱱᱟᱭ ᱧᱮᱞᱤᱧ ᱠᱟᱱᱟ ᱥᱮ ᱩᱭᱦᱟᱹᱨᱮᱫ ᱠᱟᱱᱟ, ᱦᱮᱸᱥᱮ᱾ ᱤᱱᱟᱹ ᱯᱚᱨᱮ ᱡᱟᱦᱟᱸ ᱱᱚᱰᱮ ᱞᱟᱹᱭᱫᱟᱭ ᱡᱮ ᱧᱮᱞ ᱠᱷᱟᱱ ᱢᱚᱱᱮᱭᱟᱜ ᱠᱟᱛᱷᱟ ᱛᱚ ᱛᱤᱥ ᱦᱚᱸ ᱥᱳᱱᱟ ᱫᱚ ᱵᱟᱹᱧ ᱞᱟᱹᱭ ᱫᱟᱲᱮᱭᱟᱭᱟ᱾ ᱤᱱᱟᱹᱛᱮ ᱟᱡ ᱪᱷᱟᱰᱟ ᱠᱟᱛᱮ ᱡᱟᱦᱟᱸ ᱛᱤᱥ ᱮᱴᱟᱜ ᱡᱟᱦᱟᱱ ᱠᱩᱲᱤᱧ ᱫᱩᱞᱟᱹᱲ ᱟᱠᱟᱫ ᱠᱚ, ᱥᱳᱱᱟ ᱫᱚ ᱵᱷᱩᱞ ᱛᱮ ᱦᱚᱸ ᱚᱱᱟ ᱫᱚ ᱛᱤᱥ ᱦᱚᱸ ᱵᱟᱭ ᱦᱩᱫᱤᱥ ᱟᱠᱟᱫᱼᱟ᱾ ᱟᱨ ᱚᱱᱟ ᱤᱭᱟᱹ ᱛᱮᱜᱮ ᱟᱡᱟᱜ ᱫᱩᱞᱟᱹᱲ ᱨᱮᱭᱟᱜ ᱡᱟᱱᱟᱢ ᱟᱹᱛᱩ, ᱡᱟᱭᱦᱳᱠ, ᱥᱟᱱᱟᱢ ᱟᱹᱛᱩ ᱫᱚ ᱪᱤᱠᱟᱹ ᱟᱹᱰᱤ ᱥᱚᱨᱟ ᱢᱮᱱᱛᱮ ᱵᱤᱱ ᱢᱚᱪᱟᱛᱮ᱾ ᱪᱮᱫ ᱞᱮᱫᱟᱭ ᱡᱮ ᱱᱚᱰᱮ ᱟᱹᱰᱤ ᱥᱚᱨᱟ ᱢᱮᱱᱛᱮ ᱵᱤᱱ ᱢᱚᱪᱟᱛᱮ ᱤᱲᱤᱭᱮᱱ ᱟᱹᱛᱩ ᱵᱷᱩᱞᱟᱹᱣ ᱠᱟᱛᱮᱫ, ᱦᱮᱸ, ᱱᱚᱝᱠᱟᱱ ᱠᱟᱛᱷᱟ ᱫᱚ ᱩᱱᱤ ᱛᱤᱥ ᱦᱚᱸ ᱵᱟᱭ ᱞᱟᱹᱭ ᱫᱟᱲᱮᱭᱟᱜᱼᱟ᱾ ᱚᱱᱟ ᱚᱠᱟᱛᱮ ᱩᱱᱤ ᱫᱚ ᱵᱤᱱ ᱥᱚᱦᱟᱜ ᱫᱩᱠᱮ ᱟᱹᱭᱠᱟᱹᱣᱟ᱾ ᱡᱩᱨᱤᱯᱟᱹᱨᱤ ᱡᱤᱭᱚᱱ ᱨᱮ ᱫᱚ ᱱᱚᱝᱠᱟ ᱜᱮ ᱟᱹᱰᱤ ᱦᱤᱥᱟᱹᱵ ᱠᱟᱛᱮᱫ ᱪᱟᱞᱟᱜ ᱦᱩᱭᱩᱜ ᱛᱤᱧᱟ ᱟᱨ ᱫᱷᱟᱹᱨᱛᱤ ᱨᱮ ᱥᱟᱱᱟᱢ ᱦᱩᱫᱤᱥᱟᱱ ᱦᱚᱲᱜᱮ ᱪᱟᱞᱟᱠ ᱦᱩᱭᱩᱜ ᱠᱟᱱ ᱛᱟᱠᱚᱣᱟ᱾ ᱮᱱᱛᱮ ᱥᱚᱱᱟ ᱫᱚ ᱵᱤᱱ ᱢᱩᱪᱟᱹᱫ ᱛᱮ ᱤᱧ ᱜᱮᱭᱟ ᱫᱩᱞᱟᱹᱲ ᱤᱫᱤᱧ ᱠᱟᱱᱟ, ᱦᱮᱸᱥᱮ᱾ ᱥᱚᱦᱚᱱ ᱱᱚᱝᱠᱟᱱ ᱦᱩᱫᱤᱥᱟᱱ ᱚᱠᱛᱚ ᱨᱮᱜᱮ ᱢᱤᱫ ᱛᱤᱛᱮ ᱛᱷᱟᱹᱨᱤ ᱨᱮ ᱟᱭᱢᱟ ᱟᱥᱲᱟ ᱯᱤᱴᱷᱟᱹ, ᱦᱮᱸ, ᱥᱮᱯᱮᱧ ᱠᱟᱛᱮᱫ ᱟᱨ ᱮᱴᱟᱜ ᱛᱤᱛᱮ ᱢᱤᱫ ᱜᱤᱞᱟᱹᱥ ᱫᱟᱜ ᱥᱟᱵ ᱠᱟᱛᱮᱫ ᱞᱟᱸᱫᱟ ᱢᱩᱞᱩᱡ ᱢᱟᱪᱷᱟ ᱠᱟᱛᱮ ᱥᱚᱱᱟ ᱫᱚ ᱚᱸᱰᱮᱭ ᱦᱮᱡ ᱮᱱᱟ᱾ ᱟᱥᱲᱟ ᱯᱤᱴᱷᱟᱹ ᱡᱚᱢ ᱟᱹᱰᱤᱢ ᱠᱩᱥᱤᱭᱟᱜ ᱛᱮ ᱞᱟᱹᱭᱟᱹᱧ ᱠᱷᱟᱱ ᱦᱚᱞᱟᱧ ᱟᱹᱜᱩ ᱚᱪᱚ ᱠᱮᱫ ᱟᱥᱲᱟ ᱯᱤᱴᱷᱟᱹ ᱵᱮᱱᱟᱣ ᱟᱠᱟᱫᱼᱟ᱾ ᱢᱚᱡᱽ ᱡᱚᱢ ᱢᱮ, ᱱᱚᱣᱟ ᱜᱮ ᱟᱢᱟᱜ ᱵᱟᱠᱥᱤᱥ ᱫᱚ, ᱦᱮᱸᱥᱮ᱾ ᱞᱟᱹᱭ ᱠᱮᱫᱟᱭ, ᱥᱟᱱᱟᱢᱟᱜ ᱠᱟᱛᱷᱟ ᱟᱸᱡᱚᱢ ᱠᱟᱛᱮᱫ ᱥᱚᱦᱚᱱᱮ ᱢᱮᱱ ᱠᱮᱜᱼᱟ, ᱚᱠᱚᱭ ᱞᱟᱹᱭᱟᱫ ᱢᱮᱭᱟ ᱡᱮ ᱥᱟᱱᱟᱢ ᱠᱷᱚᱱ ᱟᱥᱲᱟ ᱯᱤᱴᱷᱟᱹᱧ ᱠᱩᱥᱤᱭᱟᱜᱼᱟ? ᱤᱧ ᱢᱟᱪᱚ ᱥᱟᱱᱟᱢ ᱠᱷᱚᱱ ᱡᱤᱞ ᱯᱤᱴᱷᱟᱹᱧ ᱠᱩᱥᱤᱭᱟᱜᱼᱟ, ᱦᱮᱸᱥᱮ᱾ ᱛᱚ ᱱᱚᱰᱮ ᱢᱤᱫᱴᱟᱝ ᱟᱨᱚ ᱟᱹᱠᱤᱱ ᱢᱩᱫᱽᱨᱮ ᱢᱤᱫᱴᱟᱝ ᱠᱟᱛᱷᱟ ᱠᱩᱠᱞᱤ ᱥᱮᱴᱮᱨ ᱮᱱᱟ ᱡᱮ ᱪᱤᱠᱟᱹ ᱞᱮᱠᱟᱛᱮ ᱡᱮ ᱥᱚᱱᱟ ᱫᱚᱭ ᱵᱟᱰᱟᱭ ᱠᱮᱫᱟ ᱡᱮ ᱤᱧ ᱫᱚ ᱱᱚᱣᱟ ᱟᱥᱲᱟ ᱯᱤᱴᱷᱟᱹ ᱤᱧ ᱠᱩᱥᱤᱭᱟᱜᱼᱟ ᱢᱮᱱᱛᱮ᱾ ᱠᱤᱱᱛᱩ ᱱᱚᱰᱮ ᱠᱤᱱᱛᱩ ᱟᱨᱚ ᱡᱟᱦᱟᱸ ᱫᱚ ᱥᱚᱦᱟᱱ ᱵᱟᱭ ᱜᱚᱛᱟᱜ ᱠᱟᱱᱟ ᱥᱮ ᱤᱧ ᱫᱚ ᱱᱚᱣᱟ ᱯᱤᱴᱷᱟᱹ ᱵᱟᱹᱧ ᱠᱩᱥᱤᱭᱟᱜᱼᱟ, ᱤᱧ ᱫᱚ ᱡᱤᱞ ᱯᱤᱴᱷᱟᱹᱧ ᱠᱩᱥᱤᱭᱟᱜᱼᱟ ᱢᱮᱱᱛᱮ᱾ ᱮᱵᱚᱝ ᱤᱱᱟᱹ ᱞᱟᱦᱟᱨᱮ ᱡᱟᱦᱟᱸ ᱵᱚᱱ ᱧᱮᱞ ᱠᱮᱫᱟ ᱢᱮᱱᱛᱮ ᱥᱮᱵᱚᱱ ᱵᱟᱰᱟᱭ ᱠᱮᱫᱟ ᱡᱮ ᱥᱚᱱᱟ ᱴᱷᱮᱱ ᱠᱷᱚᱱ ᱠᱤᱱᱛᱩ ᱥᱚᱦᱟᱱ ᱪᱮᱫ ᱥᱮᱫᱟᱭᱟᱜ ᱫᱩᱞᱟᱹᱲ ᱫᱩᱯᱞᱟᱹᱲ ᱨᱮᱱᱟᱜ ᱠᱟᱛᱷᱟ, ᱚᱱᱟ ᱫᱚ ᱠᱤᱱᱛᱩ ᱪᱤᱠᱟᱹᱭᱮᱫᱟᱭ, ᱩᱠᱩ ᱥᱟᱱᱟᱭᱮ ᱠᱟᱱᱟ ᱥᱮ ᱵᱟᱝ ᱞᱟᱹᱭ ᱥᱟᱱᱟᱭᱮ ᱠᱟᱱᱟ᱾ ᱚᱱᱟ ᱞᱮᱠᱟᱛᱮ ᱱᱚᱰᱮ ᱱᱚᱣᱟᱭ ᱞᱟᱹᱭᱮᱫ ᱠᱟᱱᱟ ᱡᱮ ᱤᱧ ᱫᱚ ᱱᱚᱣᱟ ᱯᱤᱴᱷᱟᱹ ᱫᱚ ᱵᱟᱹᱧ ᱠᱩᱥᱤᱭᱟᱜ ᱠᱟᱱᱟ᱾ ᱥᱚᱦᱚᱱᱟᱜ ᱱᱚᱣᱟ ᱠᱟᱛᱷᱟ ᱟᱸᱡᱚᱢ ᱛᱚᱨᱟ ᱟᱪᱠᱟ ᱢᱟᱨᱛᱮ ᱥᱚᱱᱟ ᱫᱚ ᱟᱹᱰᱤ ᱟᱸᱴᱮ ᱛᱟᱨᱠᱚᱭᱮᱱᱟ ᱞᱮᱠᱟᱭ ᱟᱹᱭᱠᱟᱹᱣ ᱠᱮᱜᱼᱟ᱾ ᱦᱮᱸ, ᱮᱠᱟᱞᱛᱮᱭ ᱜᱩᱨᱩᱢ ᱜᱚᱫ ᱮᱱᱟ᱾ ᱢᱮᱱᱠᱷᱟᱱ ᱮᱠᱮᱱ ᱢᱤᱫ ᱜᱷᱟᱹᱲᱤᱡ ᱞᱟᱹᱜᱤᱫ ᱜᱮ, ᱦᱮᱸ, ᱠᱷᱟᱱ ᱩᱥᱟᱹᱨᱟᱛᱮ ᱞᱟᱸᱫᱟᱭ ᱠᱩᱨᱩᱢᱩᱴᱩ ᱠᱮᱫᱼᱟ᱾ ᱢᱮᱱᱠᱷᱟᱱᱮ, ᱚ, ᱦᱚᱲ ᱦᱚᱯᱚᱱ ᱠᱚ ᱫᱚ ᱰᱷᱮᱨ ᱛᱮᱜᱮ ᱟᱥᱲᱟ ᱯᱤᱴᱷᱟᱹ ᱠᱚ ᱠᱩᱥᱤᱭᱟᱜ ᱛᱮᱱ ᱦᱩᱫᱤᱥ ᱞᱮᱫᱼᱟ, ᱯᱟᱥᱮᱡ ᱟᱢ ᱦᱚᱸ ᱚᱱᱟᱜᱮᱢ ᱠᱩᱥᱤᱭᱟᱜ᱾ ᱟᱪᱪᱷᱟ ᱢᱟ, ᱡᱚᱢ ᱦᱟᱛᱟᱲ ᱢᱮ, ᱤᱧ ᱫᱚ ᱪᱟᱭᱤᱧ ᱟᱹᱜᱩᱣᱟᱢ ᱜᱮ, ᱦᱮᱸᱥᱮ᱾ ᱱᱚᱣᱟ ᱢᱮᱱ ᱠᱟᱛᱮᱫ ᱩᱱᱤ ᱫᱚ ᱫᱟᱠᱟ ᱚᱲᱟᱜ ᱥᱮᱱᱮ ᱩᱰᱩᱠ ᱪᱟᱞᱟᱣ ᱮᱱᱟ᱾ ᱛᱚ ᱱᱚᱰᱮ ᱦᱚᱸ ᱠᱤᱱᱛᱩ ᱡᱟᱦᱟᱸ ᱫᱚ ᱥᱚᱦᱟᱱ ᱡᱟᱦᱟᱱᱟᱜ ᱜᱮ ᱩᱠᱩ ᱥᱟᱱᱟᱭᱮ ᱠᱟᱱᱟ, ᱥᱮ ᱱᱚᱰᱮ ᱱᱚᱣᱟ ᱠᱟᱛᱷᱟ ᱞᱮᱠᱟᱛᱮ ᱠᱤᱱᱛᱩ ᱪᱤᱠᱟᱹ ᱥᱳᱱᱟ ᱦᱚᱸ ᱠᱤᱱᱛᱩ ᱟᱞᱟᱫᱟ ᱞᱮᱠᱟᱛᱮ ᱡᱟᱛᱮ ᱵᱩᱡᱽ ᱠᱟᱫᱟᱭ ᱢᱮᱱᱫᱚ ᱟᱞᱚᱭ ᱵᱩᱡᱷᱟᱹᱣ ᱫᱟᱲᱮᱭᱟᱜ ᱢᱟ ᱚᱱᱠᱟᱱᱟᱜ ᱠᱟᱛᱷᱟ ᱨᱚᱲ ᱠᱟᱛᱮ ᱚᱸᱰᱮ ᱠᱷᱚᱱᱮ ᱩᱰᱩᱠ ᱦᱮᱡ ᱮᱱᱟ ᱮᱵᱚᱝ ᱪᱟ ᱟᱹᱜᱩ ᱞᱟᱹᱜᱤᱫ ᱢᱮᱱ ᱠᱟᱛᱮ, ᱦᱮᱸ ᱥᱮ᱾ ᱫᱟᱠᱟ ᱚᱲᱟᱜ ᱵᱚᱞᱚ ᱠᱟᱛᱮ ᱥᱳᱱᱟ ᱫᱚ ᱩᱛᱛᱚᱨ ᱥᱮᱱᱟᱜ ᱡᱟᱱᱞᱟ ᱟᱨᱮᱭ ᱛᱮᱸᱜᱚᱭᱮᱱ ᱛᱮ ᱦᱤᱢᱟᱞᱚᱭ ᱵᱩᱨᱩ ᱥᱮᱱᱮ ᱵᱮᱸᱜᱮᱫ ᱦᱟᱯᱮ ᱠᱮᱫᱼᱟ᱾ ᱩᱱᱟᱹᱜ ᱪᱚᱴ ᱨᱮ ᱪᱟᱸᱫᱤ ᱨᱮ ᱜᱟᱹᱦᱤᱨ ᱦᱩᱫᱤᱥ ᱨᱮᱭᱟᱜ ᱪᱷᱟᱯ ᱧᱮᱞ ᱩᱨᱩᱢᱮᱱᱟ᱾ ᱥᱳᱱᱟᱭ ᱦᱩᱫᱤᱥ ᱠᱮᱫᱼᱟ, ᱛᱮᱦᱮᱧ ᱪᱤᱠᱟᱹᱛᱮ ᱩᱱᱟᱹᱜ ᱫᱚᱱ ᱵᱤᱫᱮᱥᱤᱭᱮᱱᱟ? ᱪᱤᱠᱟᱹᱛᱮ ᱤᱧ ᱡᱟᱶᱟᱭ ᱟᱥᱲᱟ ᱯᱤᱴᱷᱟᱹ ᱠᱩᱥᱤᱭᱟᱜ ᱢᱮᱱᱛᱮ ᱫᱚᱱ ᱦᱩᱫᱤᱥ ᱠᱮᱫᱟ᱾ ᱟᱭᱢᱟ ᱥᱮᱨᱢᱟ ᱞᱟᱦᱟ ᱨᱮᱭᱟᱜ ᱟᱭᱢᱟ ᱜᱷᱚᱴᱚᱱᱟ ᱨᱮᱭᱟᱜ ᱩᱢᱩᱞ ᱱᱚᱠᱥᱟ ᱫᱚ ᱩᱱᱤᱭᱟᱜ ᱦᱩᱫᱤᱥ ᱨᱮ ᱢᱤᱫ ᱢᱤᱫ ᱛᱮ ᱫᱷᱟᱥᱟᱣ ᱪᱟᱸᱫᱚ, ᱫᱟᱸᱥᱟᱭ ᱪᱟᱸᱫᱚ ᱨᱮᱭᱟᱜ ᱯᱩᱸᱰ ᱨᱤᱢᱤᱞ ᱞᱮᱠᱟ, ᱦᱮᱸ, ᱫᱟᱸᱥᱟᱭ ᱪᱟᱸᱫᱚ ᱨᱮᱭᱟᱜ ᱯᱩᱸᱰ ᱨᱤᱢᱤᱞ ᱞᱮᱠᱟ ᱚᱴᱟᱝ ᱛᱟᱭᱱᱚᱢ ᱚᱴᱟᱝ ᱨᱟᱠᱟᱵᱚᱜ ᱮᱦᱚᱵ ᱮᱱᱟ᱾ ᱫᱤᱥᱟᱹ ᱠᱟᱛᱮᱫ ᱟᱠᱚ ᱟᱛᱳ ᱥᱤᱢᱩᱞᱰᱤᱦᱟ, ᱢᱮᱱᱫᱚ ᱱᱚᱣᱟ ᱫᱚ ᱡᱟᱦᱟᱸ ᱫᱚ ᱥᱤᱢᱩᱞᱰᱤᱦᱟ ᱫᱚ ᱦᱩᱭᱩᱜ ᱠᱟᱱᱟ ᱥᱳᱱᱟ ᱛᱟᱠᱚᱣᱟᱜ ᱟᱛᱳ ᱧᱩᱛᱩᱢ ᱠᱟᱱᱟ᱾ ᱫᱤᱥᱟᱹ ᱠᱟᱛᱮᱫ ᱜᱮ ᱵᱤᱨᱟᱢ ᱢᱩᱨᱢᱩ ᱨᱮᱱ ᱛᱟᱞᱟᱭᱤᱡ ᱠᱚᱲᱟ ᱨᱟᱭᱢᱚᱞ, ᱦᱮᱸᱥᱮ᱾ ᱫᱤᱥᱟᱹ ᱠᱮᱫᱟᱭ ᱩᱱᱤ ᱫᱚ ᱩᱱᱤ ᱥᱟᱶ ᱛᱟᱦᱮᱸ ᱠᱟᱱ ᱟᱭᱟᱜ ᱫᱩᱯᱞᱟᱹᱲ ᱟᱨ ᱜᱚᱞᱯᱚ ᱠᱟᱛᱷᱟ ᱥᱟᱞᱟ ᱠᱮᱫ ᱟᱭᱢᱟ ᱫᱤᱱᱤᱥᱟᱹᱭ ᱯᱮᱨᱮᱡ ᱜᱷᱚᱴᱚᱱᱟ ᱠᱚ᱾ ᱛᱚ ᱱᱚᱰᱮ ᱦᱚᱸ ᱠᱤᱱᱛᱩ ᱡᱟᱦᱟᱸ ᱵᱚᱱ ᱵᱟᱨᱭᱟ ᱠᱤᱱᱛᱩ ᱵᱟᱱᱟ ᱦᱚᱲᱟᱜ ᱡᱤᱭᱚᱱ ᱨᱮᱜᱮ ᱚᱱᱠᱟᱱᱟᱜ ᱜᱷᱚᱴᱚᱱᱟ ᱥᱮ ᱠᱟᱛᱷᱟ ᱵᱚᱱ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱡᱮ ᱯᱳᱭᱞᱳ ᱫᱚᱵᱚᱱ ᱵᱟᱰᱟᱭ ᱠᱮᱫᱟ ᱡᱟᱦᱟᱸ ᱫᱚ ᱡᱟᱦᱟᱸ ᱠᱟᱹᱦᱱᱤ ᱯᱩᱛᱷᱤ ᱚᱞ ᱟᱠᱟᱫ ᱞᱮᱠᱟᱛᱮ ᱥᱚᱦᱚᱱᱟᱜ ᱜᱷᱚᱴᱚᱱᱟ, ᱟᱨ ᱤᱱᱟᱹ ᱯᱚᱨᱮ ᱠᱤᱱᱛᱩ ᱱᱤᱛᱚᱜ ᱡᱚᱠᱷᱚᱱ ᱡᱟᱦᱟᱸ ᱵᱚᱱ ᱵᱟᱰᱟᱭᱮᱫᱟ ᱚᱱᱟ ᱫᱚ ᱦᱩᱭᱩᱜ ᱠᱟᱱᱟ ᱥᱚᱱᱟᱣᱟᱜ ᱠᱟᱛᱷᱟ᱾ ᱦᱮᱸ, ᱥᱟᱺᱜᱤᱧ ᱡᱟᱭᱜᱟ ᱨᱮ ᱢᱮᱱᱟᱜ ᱢᱤᱫᱴᱮᱱ ᱥᱠᱩᱞ ᱨᱮᱭ ᱠᱟᱹᱢᱤ ᱠᱟᱱ ᱚᱠᱛᱮ ᱨᱮ ᱢᱚᱴᱚᱨ ᱮᱠᱥᱤᱰᱮᱱᱴ ᱛᱮᱭ ᱨᱮᱢᱩᱭᱮᱞ ᱵᱮᱰᱟᱭᱮᱱ ᱨᱮᱭᱟᱜ ᱠᱷᱚᱵᱚᱨ ᱛᱤᱱᱨᱮ ᱟᱪᱠᱟ ᱜᱮ ᱥᱚᱱᱟᱭ ᱧᱟᱢ ᱞᱮᱫ, ᱤᱱ ᱦᱤᱞᱳᱜ ᱛᱤᱱᱟᱹᱜ ᱟᱡ ᱨᱟᱜ ᱞᱮᱫ, ᱚᱱᱟ ᱫᱤᱥᱟᱹ ᱠᱟᱛᱮᱫ ᱥᱟᱶᱛᱮ ᱥᱚᱱᱟ ᱫᱚ ᱢᱤᱫᱴᱮᱱ ᱦᱟᱢᱟᱞ ᱜᱮᱞᱮᱱ ᱥᱟᱦᱮᱫ ᱮ ᱥᱟᱦᱮᱫ ᱠᱮᱫᱟ᱾ ᱦᱮᱸᱥᱮ, ᱨᱮᱢᱩᱭᱮᱞ ᱫᱚ ᱟᱥᱲᱟ ᱯᱤᱴᱷᱟᱹ ᱡᱚᱡᱚᱢ ᱟᱹᱰᱤ ᱠᱩᱥᱤᱭᱟᱜ ᱠᱟᱱ ᱛᱟᱦᱮᱸ ᱠᱟᱱᱟ᱾ ᱚᱠᱟ ᱚᱲᱟᱜ ᱨᱮ, ᱟᱠᱚ ᱚᱲᱟᱜ ᱨᱮ ᱡᱟᱦᱟᱸ ᱛᱤᱥ ᱠᱚ ᱯᱤᱴᱷᱟᱹᱭ ᱨᱮ ᱩᱠᱩ ᱩᱠᱩᱛᱮ ᱩᱱᱤ ᱫᱚ ᱟᱥᱲᱟ ᱯᱤᱴᱷᱟᱹ ᱨᱮᱢᱩᱭᱮᱞᱮ ᱤᱫᱤᱭᱟᱭ ᱠᱟᱱ ᱛᱟᱦᱮᱸ ᱠᱟᱱᱟ᱾ ᱛᱮᱦᱮᱧ ᱵᱷᱩᱞ ᱛᱮ ᱟᱡ ᱡᱟᱶᱟᱭ ᱞᱟᱹᱜᱤᱫ ᱟᱥᱲᱟ ᱯᱤᱴᱷᱟᱹᱭ ᱵᱮᱱᱟᱣ ᱠᱮᱫ ᱨᱮᱭᱟᱜ ᱠᱟᱨᱚᱱ ᱢᱟᱪᱚ ᱨᱮᱢᱩᱭᱮᱞᱟᱜ ᱫᱤᱱᱤᱥᱟᱹᱭ ᱠᱟᱱ ᱜᱮ᱾ ᱦᱮᱸᱥᱮ, ᱥᱚᱱᱟᱭ ᱦᱩᱫᱤᱥ ᱤᱫᱤ ᱠᱮᱫᱟ, ᱢᱮᱱᱠᱷᱟᱱ ᱨᱮᱢᱩᱭᱮᱞᱟᱜ ᱠᱟᱛᱷᱟ ᱫᱚ ᱛᱤᱥ ᱦᱚᱸ ᱥᱚᱦᱚᱱ ᱫᱚ ᱵᱟᱝ ᱞᱟᱹᱭ ᱫᱟᱲᱮᱭᱟᱜᱼᱟ᱾ ᱮᱱᱛᱮ ᱟᱡ ᱪᱷᱟᱰᱟ ᱠᱟᱛᱮᱫ ᱡᱟᱦᱟᱸ ᱛᱤᱥ ᱡᱟᱦᱟᱸᱭᱮ ᱮᱴᱟᱜ ᱠᱟᱨᱚᱱ ᱫᱩᱞᱟᱹᱲ ᱟᱠᱟᱫ ᱠᱚ ᱥᱮᱞᱮᱫ ᱥᱚᱦᱚᱱ᱾ ᱛᱚ ᱱᱚᱰᱮ ᱦᱚᱸ ᱠᱤᱱᱛᱩ ᱡᱟᱦᱟᱸ ᱧᱮᱞᱚᱜ ᱠᱟᱱᱟ ᱡᱮ ᱥᱚᱱᱟᱣᱟᱜ ᱡᱤᱭᱚᱱ ᱨᱮᱦᱚᱸ ᱚᱱᱠᱟᱱᱟᱜ ᱜᱷᱚᱴᱚᱱᱟ ᱜᱷᱚᱴᱟᱣ ᱛᱟᱦᱮᱸ, ᱜᱷᱚᱴᱚᱱᱟ ᱜᱷᱚᱴᱟᱣ ᱠᱟᱱᱟ, ᱡᱟᱦᱟᱸᱭ ᱫᱚ ᱩᱱᱤ ᱦᱚᱸ ᱟᱡ ᱦᱚᱸ ᱮᱴᱟᱜ ᱦᱚᱲᱮ ᱫᱩᱞᱟᱹᱲᱟᱭ ᱛᱟᱦᱮᱸᱫ ᱢᱮᱱᱛᱮ᱾ ᱦᱮᱸᱥᱮ, ᱤᱱᱟᱹ ᱯᱚᱨᱮ ᱠᱟᱹᱦᱱᱤ ᱨᱮᱱᱟᱜ ᱢᱩᱪᱟᱹᱫ ᱥᱮᱫ ᱵᱚᱱ ᱦᱮᱡ ᱟᱠᱟᱱᱟ ᱮᱵᱚᱝ ᱠᱟᱹᱦᱱᱤ ᱱᱚᱰᱮ ᱜᱮ ᱢᱩᱪᱟᱹᱫᱚᱜ ᱠᱟᱱᱟ, ᱡᱟᱦᱟᱸ ᱫᱚ ᱪᱮᱫ ᱞᱟᱹᱭᱫᱟᱭ? ᱡᱮ ᱥᱚᱦᱚᱱ, ᱱᱚᱰᱮ ᱡᱟᱦᱟᱸ ᱵᱚᱱ ᱞᱟᱹᱭ ᱠᱮᱫᱟ ᱡᱮ ᱥᱮᱞᱮᱫ ᱥᱚᱦᱚᱱ, ᱫᱚ ᱵᱷᱩᱞ ᱛᱮ ᱛᱤᱥ ᱦᱚᱸ ᱵᱟᱭ ᱦᱩᱫᱤᱥ ᱟᱠᱟᱫᱟ ᱟᱨ ᱚᱱᱟ ᱤᱭᱟᱹ ᱛᱮᱜᱮ ᱟᱭᱟᱜ ᱫᱩᱞᱟᱹᱲ ᱨᱮᱭᱟᱜ ᱥᱟᱱᱟᱢ ᱟᱹᱛᱩᱜ ᱫᱚ ᱟᱹᱰᱤ ᱥᱚᱨᱟ ᱢᱚᱱᱛᱮ ᱵᱤᱱᱟᱹ ᱢᱩᱪᱟᱹᱫ ᱜᱮ ᱤᱱᱨᱮ ᱟᱹᱛᱩ ᱵᱷᱩᱞᱮ ᱟᱠᱟᱫᱟ᱾ ᱱᱚᱝᱠᱟᱱ ᱠᱟᱛᱷᱟ ᱠᱚ ᱥᱚᱦᱚᱱ ᱫᱚ ᱛᱤᱥ ᱦᱚᱸ ᱵᱟᱭ ᱞᱟᱹᱭ ᱫᱟᱲᱮᱭᱟᱭᱟ᱾ ᱚᱱᱮ ᱚᱠᱟᱛᱮ ᱩᱱᱤ ᱫᱚ ᱢᱚᱱᱮᱨᱮ ᱵᱟᱭ ᱥᱟᱦᱟᱣ ᱫᱩᱠᱮ ᱟᱹᱭᱠᱟᱹᱣᱟ᱾ ᱡᱩᱨᱤᱯᱟᱹᱨᱤ ᱡᱤᱭᱚᱱ ᱨᱮᱫᱚ ᱱᱚᱝᱠᱟᱱ ᱜᱮ ᱟᱹᱰᱤ ᱦᱤᱥᱟᱹᱵ ᱠᱟᱛᱮᱫ ᱪᱟᱞᱟᱜ ᱦᱩᱭᱩᱜᱼᱟ᱾ ᱛᱤᱱᱟᱹᱜ ᱟᱨ ᱫᱷᱟᱹᱨᱛᱤ ᱨᱮ ᱥᱟᱱᱟᱢ ᱦᱩᱫᱤᱥᱟᱱ ᱦᱚᱲ ᱠᱚᱜᱮ ᱪᱟᱞᱟᱜ ᱦᱩᱭᱩᱜ ᱠᱟᱱ ᱛᱟᱠᱚᱣᱟ᱾ ᱮᱱᱛᱮ ᱥᱚᱦᱟᱱ ᱤᱧᱨᱮᱱ ᱫᱩᱞᱟᱹᱲᱤᱭᱟᱹ ᱥᱚᱦᱟᱱ ᱫᱚ ᱵᱤᱱ ᱢᱩᱪᱟᱹᱫ ᱜᱮ ᱤᱧ ᱫᱩᱞᱟᱹᱲᱮ ᱠᱟᱱᱟ᱾ ᱦᱮᱸᱥᱮ? ᱛᱚ ᱱᱚᱣᱟ ᱞᱮᱠᱟᱛᱮ ᱡᱟᱦᱟᱸ ᱱᱚᱰᱮ ᱱᱚᱣᱟ ᱦᱤᱥᱟᱹᱵ ᱠᱟᱹᱦᱱᱤ ᱫᱚ ᱱᱚᱰᱮ ᱜᱮ ᱢᱩᱪᱟᱹᱫ ᱟᱠᱟᱱᱟ᱾ ᱟᱨ ᱢᱩᱪᱟᱹᱫ ᱨᱮ ᱡᱟᱦᱟᱸ ᱱᱚᱰᱮ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱥᱚᱦᱟᱱ ᱪᱮᱫ ᱞᱮᱫᱟᱭ ᱱᱚᱣᱟ ᱫᱷᱟᱹᱨᱛᱤ ᱨᱮ, ᱥᱮ ᱱᱚᱣᱟ ᱥᱳᱱᱟ ᱡᱟᱦᱟᱸᱭ ᱞᱟᱹᱭᱮᱫ ᱠᱟᱱᱟ, ᱵᱟᱱᱟ ᱦᱚᱲᱟᱜ ᱢᱚᱪᱟ ᱠᱷᱚᱱᱟᱜ ᱡᱮ ᱟᱹᱠᱤᱱᱟᱜ ᱡᱤᱭᱚᱱ ᱨᱮ ᱡᱟᱦᱟᱸ ᱥᱮᱫᱟᱭ ᱨᱮᱱᱟᱜ ᱡᱟᱦᱟᱸ ᱜᱷᱚᱴᱚᱱᱟ ᱠᱚ ᱜᱷᱚᱴᱟᱣ ᱟᱠᱟᱱᱟ ᱥᱮ ᱜᱷᱚᱴᱟᱣ ᱞᱮᱱ ᱫᱚ, ᱛᱚ ᱵᱟᱱᱟ ᱦᱚᱲ ᱨᱮᱱ ᱜᱮ ᱫᱩᱞᱟᱹᱲ ᱢᱮᱱᱫᱚ ᱡᱟᱦᱟᱸ ᱫᱚ ᱨᱮᱢᱚᱭᱤᱡ ᱫᱚ, ᱨᱮᱢᱚᱭ ᱥᱳᱱᱟᱭᱤᱡ ᱫᱚ ᱦᱩᱭᱩᱜ ᱠᱟᱱᱟ ᱨᱮᱢᱚᱭᱮᱞ ᱯᱳᱭᱞᱳ ᱫᱩᱞᱟᱹᱲᱤᱭᱟᱹ ᱞᱮᱠᱟᱛᱮ ᱛᱟᱦᱮᱸ ᱠᱟᱱᱟ ᱥᱮ ᱵᱟᱰᱟᱭ ᱧᱟᱢᱮ ᱠᱟᱱᱟ ᱵᱚᱱ᱾ ᱩᱱᱤ ᱪᱤᱠᱟᱹ ᱢᱤᱫᱴᱟᱝ ᱥᱠᱩᱞ ᱨᱮ ᱢᱟᱪᱮᱫ ᱞᱮᱠᱟᱛᱮ ᱠᱟᱹᱢᱤ ᱛᱟᱦᱮᱸ ᱠᱟᱱᱟ ᱟᱨ ᱩᱱᱤ ᱫᱚ ᱢᱤᱫᱴᱟᱝ ᱵᱟᱭᱤᱠ ᱮᱠᱥᱤᱰᱮᱱᱴ ᱛᱮ ᱜᱚᱡ ᱮᱱ ᱠᱷᱟᱹᱛᱤᱨ ᱫᱚ ᱥᱚᱦᱟᱱ ᱥᱟᱶᱛᱮ ᱵᱟᱯᱞᱟ ᱦᱩᱭᱮᱱ ᱛᱟᱭᱟ᱾ ᱴᱷᱤᱠ ᱚᱱᱠᱟ ᱜᱮ ᱥᱚᱦᱟᱱᱟᱜ ᱡᱤᱭᱚᱱ ᱨᱮ ᱡᱟᱦᱟᱸ ᱜᱷᱚᱴᱚᱱᱟ ᱧᱮᱞᱚᱜ ᱠᱟᱱᱟ ᱡᱮ ᱢᱟᱭᱱᱚ ᱢᱮᱱᱛᱮ ᱡᱟᱦᱟᱸ ᱵᱚᱱ ᱵᱟᱰᱟᱭ ᱧᱟᱢᱮ ᱠᱟᱱᱟ ᱠᱚ ᱵᱟᱨᱩᱰᱤ ᱥᱮ ᱵᱟᱨᱮᱰᱤ ᱨᱤᱱᱤᱡ ᱟᱛᱳ ᱨᱤᱱᱤᱡ, ᱦᱮᱸ, ᱯᱟᱨᱟᱱᱤᱠ ᱦᱚᱯᱚᱱ ᱮᱨᱟ ᱢᱟᱭᱱᱚ ᱥᱟᱶ ᱡᱮ ᱩᱱᱠᱤᱱᱟᱜ ᱡᱟᱦᱟᱸ ᱜᱟᱹᱦᱤᱨ ᱫᱩᱞᱟᱹᱲ ᱥᱮ ᱛᱚᱯᱚᱞ ᱥᱟᱹᱜᱟᱹᱭ ᱛᱟᱦᱮᱸ ᱠᱟᱱᱟ, ᱴᱷᱤᱠ ᱚᱱᱠᱟ ᱜᱮ ᱩᱱᱤ ᱠᱷᱚᱱ ᱪᱷᱟᱰᱟ ᱠᱟᱛᱮ ᱱᱚᱰᱮ ᱥᱳᱱᱟ ᱥᱟᱶᱛᱮ ᱡᱩᱨᱤᱯᱟᱹᱨᱤ ᱡᱤᱭᱚᱱ ᱜᱷᱟᱨᱚᱸᱡᱽ ᱮ ᱡᱚᱲᱟᱣ ᱟᱠᱟᱫᱟ᱾ ᱛᱚ ᱱᱚᱣᱟ ᱞᱮᱠᱟᱛᱮ ᱢᱤᱫᱴᱟᱝ ᱱᱚᱰᱮ ᱧᱮᱞᱚᱜ ᱠᱟᱱᱟ ᱡᱮ ᱦᱤᱥᱟᱹᱵ ᱢᱮᱱᱛᱮ ᱡᱟᱦᱟᱸ ᱫᱚ ᱠᱟᱹᱦᱱᱤ ᱨᱮᱱᱟᱜ ᱧᱩᱛᱩᱢ ᱫᱚᱦᱚ ᱟᱠᱟᱫᱟᱭ, ᱡᱮ ᱱᱚᱜᱼᱚᱭ ᱡᱮ ᱩᱱᱠᱤᱱᱟᱜ ᱵᱟᱱᱟᱨᱟᱜ ᱡᱤᱭᱚᱱ ᱨᱮ ᱜᱷᱚᱴᱚᱱᱟ ᱜᱷᱚᱴᱟᱣ ᱠᱟᱱᱟ, ᱚᱠᱚᱭ ᱦᱚᱸ ᱠᱤᱱᱛᱩ ᱚᱠᱚᱭᱟᱜ ᱟᱹᱠᱤᱱᱟᱜ ᱥᱮᱫᱟᱭ ᱫᱤᱱ ᱨᱮᱱᱟᱜ ᱠᱟᱛᱷᱟ ᱵᱟᱝᱠᱤᱱ ᱞᱟᱹᱭᱮᱫ ᱠᱟᱱᱟ᱾ ᱡᱩᱫᱤ ᱩᱱᱠᱤᱱ, ᱟᱹᱠᱤᱱ ᱡᱟᱦᱟᱸᱭ ᱜᱮ ᱡᱩᱫᱤ ᱢᱤᱫ ᱦᱚᱲᱮ ᱞᱟᱹᱭᱟ ᱟᱹᱠᱤᱱᱟᱜ ᱡᱤᱭᱚᱱ ᱨᱮᱱᱟᱜ ᱚᱱᱟ ᱥᱮᱫᱟᱭ ᱡᱟᱦᱟᱸ ᱜᱷᱚᱴᱚᱱᱟ ᱜᱷᱚᱴᱟᱣ ᱠᱟᱱᱟ, ᱥᱮ ᱚᱱᱟ ᱠᱟᱛᱷᱟ ᱡᱩᱫᱤ ᱠᱤᱱ ᱵᱟᱰᱟᱭ ᱧᱟᱢ ᱫᱟᱲᱮᱭᱟᱜᱼᱟ, ᱮᱸᱰᱮᱠᱷᱟᱱ ᱟᱹᱠᱤᱱ ᱢᱩᱫᱽᱨᱮ ᱥᱮ ᱟᱹᱠᱤᱱᱟᱜ ᱡᱟᱦᱟᱸ ᱱᱚᱝᱠᱟ ᱥᱩᱞᱩᱠ ᱜᱷᱟᱨᱚᱸᱡᱽ ᱠᱤᱱ ᱵᱮᱱᱟᱣ ᱞᱮᱫ ᱠᱟᱱᱟ, ᱡᱟᱦᱟᱸ ᱫᱚ ᱯᱳᱭᱞᱳ ᱨᱮᱵᱚᱱ ᱵᱟᱰᱟᱭ ᱧᱟᱢ ᱫᱟᱲᱮᱭᱟᱜ ᱠᱟᱱᱟ, ᱦᱮᱸ ᱥᱮ? ᱡᱮ ᱟᱹᱠᱤᱱᱟᱜ ᱱᱚᱜᱼᱚᱭ 1 ᱵᱚᱪᱷᱚᱨ ᱦᱩᱭᱱᱟ, ᱠᱤᱱᱛᱩ ᱟᱹᱰᱤ ᱨᱟᱹᱥᱠᱟᱹ ᱨᱚᱢᱚᱡᱽ ᱛᱮ ᱟᱹᱠᱤᱱ ᱥᱚᱝᱥᱟᱨ ᱜᱷᱟᱨᱚᱸᱡᱽ ᱠᱤᱱ ᱠᱷᱟᱸᱰᱟᱣ ᱮᱫᱟ᱾ ᱟᱨ ᱚᱱᱟ ᱞᱮᱠᱟᱛᱮ ᱩᱱᱠᱤᱱᱟᱜ ᱡᱟᱦᱟᱸ ᱪᱤᱛᱟᱹᱨ, ᱦᱮᱸ, ᱠᱩᱥᱤ ᱨᱟᱹᱥᱠᱟᱹ ᱛᱮ ᱠᱤᱱ ᱠᱷᱮᱢᱟᱣ ᱤᱫᱤᱭᱮᱫ ᱠᱟᱱᱟ᱾ ᱱᱤᱛᱚᱜ ᱡᱩᱫᱤ ᱚᱱᱟ ᱠᱚ ᱵᱟᱰᱟᱭ ᱧᱟᱢ ᱟᱹᱠᱤᱱ ᱢᱤᱫ ᱦᱚᱲ ᱟᱨ ᱢᱤᱫ ᱦᱚᱲᱟᱜ ᱜᱷᱚᱴᱚᱱᱟ ᱠᱚ, ᱮᱸᱰᱮᱠᱷᱟᱱ ᱟᱹᱠᱤᱱ ᱢᱩᱫᱽᱨᱮ ᱚᱱᱠᱟᱱ ᱦᱤᱥᱟᱹ ᱦᱤᱥᱤ ᱮᱵᱚᱝ ᱠᱟᱹᱭᱡᱟᱹ ᱠᱷᱟᱹᱯᱟᱹᱨᱤ ᱮᱵᱚᱝ ᱜᱷᱟᱨᱚᱸᱡᱽ ᱡᱟᱦᱟᱸ ᱠᱤᱱ ᱛᱮᱭᱟᱨ ᱟᱠᱟᱫᱟ, ᱚᱱᱟ ᱠᱤᱱᱛᱩ ᱨᱟᱹᱯᱩᱫᱚᱜ ᱛᱟᱹᱠᱤᱱᱟ᱾ ᱚᱱᱟ ᱞᱮᱠᱟᱛᱮ ᱱᱚᱰᱮ ᱦᱤᱥᱟᱹᱵ ᱨᱮᱱᱟᱜ ᱡᱟᱦᱟᱸ ᱠᱟᱛᱷᱟᱭ ᱞᱟᱹᱭᱫᱟᱭ, ᱠᱤᱱᱛᱩ ᱚᱠᱚᱭ ᱦᱚᱸ ᱚᱠᱚᱭ ᱦᱚᱸ ᱚᱱᱟ ᱠᱟᱛᱷᱟ ᱠᱚ ᱠᱤᱱᱛᱩ ᱵᱟᱹᱠᱤᱱ ᱞᱟᱹᱭᱫᱟ ᱥᱮ ᱵᱟᱹᱠᱤᱱ ᱥᱚᱫᱚᱨᱮᱫ ᱠᱟᱱᱟ ᱟᱹᱠᱤᱱ ᱥᱟᱢᱟᱝ ᱨᱮ, ᱦᱮᱸᱥᱮ᱾ ᱛᱚ ᱞᱟᱹᱭᱫᱟ ᱱᱚᱝᱠᱟ ᱜᱮ ᱟᱭᱢᱟ ᱫᱷᱟᱹᱨᱛᱤ ᱨᱮᱱ ᱟᱭᱢᱟ ᱜᱷᱟᱨᱚᱸᱡᱽ ᱥᱮ ᱯᱚᱨᱤᱵᱟᱨ ᱡᱟᱦᱟᱸ ᱵᱚᱱ ᱞᱟᱹᱭᱮᱫ ᱠᱟᱱᱟ, ᱚᱱᱠᱟ ᱜᱮ ᱢᱮᱱᱟᱜ ᱟᱠᱟᱫᱟ, ᱡᱮ ᱥᱟᱱᱟᱢ ᱦᱚᱲᱟᱜ ᱡᱤᱭᱚᱱ ᱨᱮᱜᱮ ᱫᱩᱞᱟᱹᱲ ᱫᱚ ᱢᱤᱫ ᱫᱷᱟᱣ ᱦᱮᱡ ᱞᱮᱱᱟ, ᱮᱵᱚᱝ ᱚᱱᱟ ᱵᱟᱹᱜᱤ ᱠᱟᱛᱮᱫ ᱟᱨ ᱵᱟᱝᱠᱷᱟᱱ ᱩᱱᱠᱩ ᱪᱷᱟᱰᱟ ᱠᱟᱛᱮᱫ ᱟᱨᱚ ᱱᱟᱣᱟᱛᱮ ᱫᱩᱞᱟᱹᱲ ᱥᱤᱠᱲᱤ ᱥᱮ ᱜᱷᱟᱨᱚᱸᱡᱽ ᱨᱮᱱᱟᱜ ᱡᱟᱦᱟᱸ ᱡᱩᱨᱤᱯᱟᱹᱨᱤ ᱥᱟᱹᱜᱟᱹᱭ ᱛᱚᱯᱚᱞ ᱠᱟᱛᱮᱫ ᱥᱚᱝᱥᱟᱨ ᱡᱤᱭᱚᱱ ᱠᱚ ᱠᱷᱟᱸᱰᱟᱣᱮᱫ ᱠᱟᱱᱟ, ᱦᱮᱸᱥᱮ᱾ ᱟᱨ ᱥᱚᱝᱥᱟᱨ ᱡᱤᱭᱚᱱ ᱠᱷᱟᱸᱰᱟᱣ ᱨᱮ ᱡᱮ ᱱᱚᱰᱮ ᱚᱱᱚᱬᱦᱤᱭᱟᱹ, ᱡᱮ ᱚᱱᱚᱞᱤᱭᱟᱹ ᱡᱟᱦᱟᱸᱭ ᱪᱤᱛᱟᱹᱨ ᱞᱟᱹᱭ ᱥᱚᱫᱚᱨ ᱠᱟᱫᱟ ᱥᱮ ᱵᱟᱰᱟᱭ ᱦᱚᱪᱚᱭᱮᱫ ᱵᱚᱱᱟᱭ, ᱥᱮ ᱱᱚᱣᱟ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱚᱱᱟ ᱠᱚ ᱥᱚᱝᱥᱟᱨ ᱜᱷᱟᱨᱚᱸᱡᱽ ᱡᱤᱭᱚᱱ ᱨᱮᱫᱚ ᱠᱤᱱᱛᱩ ᱢᱤᱫᱴᱟᱝ ᱦᱤᱥᱟᱹᱵ ᱫᱚ ᱛᱟᱦᱮᱸ ᱫᱚᱨᱠᱟᱨ ᱢᱮᱱᱟᱜ ᱟᱠᱟᱫᱟ᱾ ᱚᱠᱟ ᱞᱮᱠᱟᱱ ᱠᱟᱛᱷᱟ ᱠᱚ ᱡᱩᱨᱤᱯᱟᱹᱨᱤ ᱛᱟᱞᱟᱨᱮ ᱞᱟᱹᱭ ᱜᱟᱱᱚᱜ ᱵᱟᱝ ᱞᱟᱹᱭ ᱜᱟᱱᱚᱜ, ᱦᱮᱸ, ᱚᱱᱟ ᱨᱮᱱᱟᱜ ᱡᱟᱦᱟᱸ ᱦᱤᱥᱟᱹᱵ, ᱚᱱᱟ ᱫᱚ ᱠᱤᱱᱛᱩ ᱫᱚᱦᱚ ᱫᱚᱨᱠᱟᱨ ᱥᱮ ᱞᱟᱹᱠᱛᱤ ᱠᱟᱱᱟ ᱢᱮᱱᱛᱮ ᱠᱟᱹᱦᱱᱤᱠᱟᱨ ᱱᱚᱣᱟ ᱜᱟᱭᱟᱱ ᱛᱟᱞᱟᱛᱮᱭ ᱵᱩᱡᱷᱟᱹᱣ ᱦᱚᱪᱚ ᱟᱠᱟᱫ ᱵᱚᱱᱟ ᱥᱮ ᱵᱟᱰᱟᱭ ᱫᱟᱲᱮᱭᱟᱜ ᱠᱟᱱᱟ ᱵᱚᱱ᱾ ᱦᱤᱥᱟᱹᱵ, ᱚᱱᱟ ᱞᱮᱠᱟᱛᱮ ᱱᱚᱣᱟ ᱠᱟᱹᱦᱱᱤ ᱨᱮᱱᱟᱜ ᱡᱟᱦᱟᱸ ᱧᱩᱛᱩᱢ ᱠᱟᱱᱟ ᱦᱤᱥᱟᱹᱵ, ᱦᱮᱸ, ᱠᱤᱱᱛᱩ ᱡᱚᱛᱷᱟᱛ ᱮᱵᱚᱝ ᱡᱚᱛᱷᱟᱨᱛᱷᱚ ᱞᱮᱠᱟᱛᱮ ᱢᱤᱫᱴᱟᱝ ᱠᱟᱹᱦᱱᱤ ᱥᱟᱶᱛᱮ ᱱᱚᱣᱟ ᱠᱟᱹᱦᱱᱤ ᱨᱮᱱᱟᱜ ᱡᱟᱦᱟᱸ ᱯᱞᱚᱴ ᱥᱮ ᱜᱷᱚᱴᱚᱱᱟ ᱠᱟᱱᱟ ᱮᱵᱚᱝ ᱚᱱᱟ ᱨᱮᱱᱟᱜ ᱡᱟᱦᱟᱸ, ᱚᱱᱟ ᱠᱤᱱᱛᱩ ᱢᱤᱫ ᱟᱠᱟᱱᱟ, ᱦᱮᱸ ᱥᱮ? ᱮᱵᱚᱝ ᱡᱚᱛᱷᱟᱛ ᱧᱩᱛᱩᱢ ᱢᱮᱱᱛᱮ ᱱᱚᱰᱮ ᱠᱟᱹᱦᱱᱤᱠᱟᱨ ᱢᱟᱱᱚᱛᱟᱱ ᱢᱟᱨᱥᱟᱞ ᱫᱩᱛ, ᱦᱮᱸ, ᱩᱱᱤᱜᱮ ᱚᱞ ᱟᱠᱟᱫᱟᱭ᱾ ᱛᱚ ᱚᱱᱟ ᱠᱟᱹᱦᱱᱤ ᱨᱮᱱᱟᱜ ᱧᱩᱛᱩᱢ ᱠᱤᱱᱛᱩ ᱟᱹᱰᱤ ᱢᱚᱡᱽ ᱮ ᱫᱚᱦᱚ ᱟᱠᱟᱫᱟ᱾ ᱟᱨ ᱱᱚᱣᱟ ᱥᱟᱶᱛᱮ ᱚᱱᱟ ᱠᱟᱹᱦᱱᱤ ᱨᱮᱱᱟᱜ ᱡᱟᱦᱟᱸ ᱜᱷᱚᱴᱚᱱᱟ ᱠᱚ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ, ᱦᱮᱸ ᱥᱮ? ᱛᱚ ᱢᱟ ᱮᱱᱠᱷᱟᱱ ᱱᱚᱣᱟ ᱠᱟᱹᱦᱱᱤ ᱫᱚ ᱱᱚᱰᱮ ᱜᱮ ᱯᱟᱲᱦᱟᱣ ᱢᱩᱪᱟᱹᱫ ᱦᱩᱭᱱᱟ᱾ ᱟᱨ ᱯᱚᱨᱚᱵᱚᱨᱛᱤ ᱠᱷᱮᱛᱨᱮ ᱱᱚᱣᱟ ᱠᱟᱹᱦᱱᱤ ᱨᱮᱱᱟᱜ ᱡᱟᱦᱟᱸ MCQ ᱠᱩᱠᱞᱤ ᱮᱵᱚᱝ ᱯᱚᱨᱚᱵᱚᱨᱛᱤ ᱱᱚᱣᱟ ᱠᱟᱹᱦᱱᱤ ᱨᱮᱱᱟᱜ ᱠᱟᱹᱦᱱᱤ ᱯᱩᱛᱷᱤ, ᱜᱟᱛᱷᱟᱢᱟᱞᱟ ᱠᱟᱹᱦᱱᱤ ᱯᱩᱛᱷᱤ ᱨᱮᱱᱟᱜ ᱡᱟᱦᱟᱸ ᱠᱟᱹᱦᱱᱤ ᱠᱚ ᱢᱮᱱᱟᱜ ᱟᱠᱟᱫᱟ, ᱢᱤᱫ ᱢᱤᱫ ᱛᱮᱵᱚᱱ ᱯᱟᱲᱦᱟᱜᱼᱟ᱾ ᱟᱨ ᱛᱤᱱᱟᱹᱜᱴᱟ ᱱᱚᱣᱟ ᱨᱮᱱᱟᱜ ᱠᱩᱠᱞᱤ ᱛᱮᱞᱟ ᱠᱚ ᱵᱮᱱᱟᱣ ᱦᱩᱭᱩᱜ ᱠᱟᱱᱟ, ᱚᱱᱠᱟᱜᱮ ᱥᱟᱱᱟᱢ ᱠᱩᱠᱞᱤ ᱨᱮᱱᱟᱜ ᱜᱮ ᱪᱮᱥᱴᱟ ᱦᱩᱭᱩᱜ ᱠᱟᱱᱟ᱾ ᱡᱮᱦᱮᱛᱩ ᱥᱤᱞᱮᱵᱟᱥ ᱟᱹᱰᱤ ᱢᱟᱨᱟᱝ ᱜᱮᱛᱟ ᱵᱚᱱᱟ, ᱛᱚ ᱡᱚᱛᱚ ᱠᱟᱹᱦᱱᱤ ᱠᱷᱚᱱᱟᱜ ᱫᱚ ᱦᱚᱭᱛᱳ ᱠᱩᱠᱞᱤ ᱛᱮᱞᱟ ᱟᱠᱷᱲᱟ ᱵᱟᱝ ᱦᱚᱸ ᱵᱮᱱᱟᱣ ᱫᱟᱲᱮᱭᱟᱜᱼᱟ᱾ ᱛᱚ ᱟᱯᱮ ᱠᱚᱴᱷᱮᱱ ᱱᱚᱣᱟ ᱠᱟᱹᱦᱱᱤ ᱠᱚ ᱵᱷᱤᱰᱤᱭᱳ ᱛᱟᱞᱟᱛᱤᱧ ᱟᱹᱜᱩᱭᱮᱫᱟ, ᱚᱱᱟ ᱠᱟᱹᱦᱱᱤ ᱯᱟᱲᱦᱟᱜ ᱛᱟᱵᱚᱱ ᱯᱮ᱾ ᱦᱮᱸ, ᱟᱨ ᱠᱩᱠᱞᱤ ᱫᱚ ᱟᱯᱮ ᱞᱮᱠᱟᱛᱮ ᱡᱟᱦᱟᱸ ᱠᱟᱹᱦᱱᱤ ᱨᱮᱱᱟᱜ ᱠᱩᱠᱞᱤ ᱠᱚ ᱵᱟᱝ ᱵᱮᱱᱟᱣ ᱦᱩᱭᱩᱜᱼᱟ, ᱛᱚ ᱟᱯᱮ ᱞᱮᱠᱟᱛᱮ ᱚᱱᱟ ᱯᱮ ᱯᱟᱲᱦᱟᱣ ᱠᱟᱛᱮᱫ ᱠᱟᱹᱦᱱᱤ ᱯᱮ ᱫᱤᱥᱟᱹ ᱫᱚᱦᱚ ᱞᱮᱠᱷᱟᱱ ᱜᱮ ᱟᱭᱢᱟ ᱠᱩᱠᱞᱤ ᱨᱮᱱᱟᱜ ᱛᱮᱞᱟ ᱫᱚᱯᱮ ᱮᱢ ᱫᱟᱲᱮᱭᱟᱜᱼᱟ᱾ ᱢᱟ ᱮᱱᱠᱷᱟᱱ ᱟᱨ ᱡᱟᱦᱟᱸᱭ ᱠᱚ ᱱᱟᱣᱟ ᱜᱮᱭᱟ ᱯᱮ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱛᱟᱵᱚᱱ ᱯᱮ, ᱦᱮᱸ, ᱥᱮᱭᱟᱨ ᱛᱟᱵᱚᱱ ᱯᱮ, ᱟᱨ ᱠᱚᱢᱮᱱᱴ ᱛᱟᱵᱚᱱ ᱯᱮ᱾ ᱟᱨ ᱟᱯᱮ ᱠᱚᱣᱟᱜ ᱜᱚᱲᱚ ᱥᱚᱯᱚᱦᱚᱫ ᱛᱮᱜᱮ ᱜᱚᱲᱚᱧ ᱠᱷᱚᱡᱚᱜ ᱠᱟᱱᱟ ᱡᱮ ᱟᱨᱚ ᱟᱯᱮ ᱞᱟᱹᱜᱤᱫ ᱛᱮ ᱱᱚᱝᱠᱟᱱᱟᱜ ᱵᱷᱤᱰᱤᱭᱳᱧ ᱵᱮᱱᱟᱣ ᱫᱟᱲᱮᱭᱟᱜ ᱢᱟ᱾ ᱟᱯᱮ ᱠᱚᱣᱟᱜ ᱜᱚᱲᱚ ᱵᱟᱝᱠᱷᱟᱱ ᱵᱟᱝ ᱥᱚᱢᱵᱷᱚᱵ ᱠᱟᱱᱟ᱾ ᱛᱚ ᱢᱟ ᱮᱱᱠᱷᱟᱱ ᱟᱨᱚ ᱱᱚᱰᱮ ᱛᱮᱦᱮᱧᱟᱜ ᱡᱟᱦᱟᱸ ᱞᱟᱭᱤᱵᱷ ᱠᱞᱟᱥ ᱫᱚ ᱱᱚᱰᱮ ᱜᱮ ᱢᱩᱪᱟᱹᱫᱚᱜ ᱠᱟᱱᱟ᱾ ᱟᱨᱚ ᱛᱟᱭᱚᱢ ᱫᱟᱨᱟᱢ ᱚᱱᱠᱟᱜᱮ ᱮᱴᱟᱜ ᱠᱟᱹᱦᱱᱤ ᱠᱚ ᱟᱛᱮᱫ ᱵᱚᱱ ᱜᱟᱞᱢᱟᱨᱟᱣᱟ ᱟᱨ ᱠᱩᱠᱞᱤ ᱛᱮᱞᱟ ᱟᱠᱷᱲᱟ ᱵᱚᱱ